ᱡᱚᱦᱟᱨ ᱜᱮ ᱜᱚᱢᱠᱮ᱾ ᱦᱚᱸ, ᱡᱚᱦᱟᱨ᱾ ᱠᱚᱢᱚᱞ ᱪᱚᱱᱫᱨᱚ ᱢᱟᱱᱰᱤ, ᱢᱟ ᱛᱟᱵᱚᱱ ᱟᱢ ᱯᱟᱦᱴᱟ ᱥᱮᱫ ᱠᱷᱚᱱ᱾ ᱦᱮᱸ, ᱢᱟᱱᱚᱛᱟᱱ ᱥᱟᱞᱠᱷᱟᱱ ᱢᱩᱨᱢᱩ, ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ, ᱜᱩᱱᱢᱟᱱ ᱡᱚᱦᱟᱨ᱾ ᱟᱨ ᱟᱵᱚᱨᱮᱱ ᱥᱮᱸᱜᱮᱞ ᱠᱟᱨᱡᱚᱠᱚᱨᱛᱟ ᱠᱚ, ᱞᱤᱰᱟᱨᱥ ᱠᱚ, ᱤᱧ ᱯᱟᱦᱴᱟ ᱥᱮᱫ ᱠᱷᱚᱱ ᱥᱮᱸᱜᱮᱞ ᱡᱚᱦᱟᱨ᱾ ᱟᱨ ᱤᱧ ᱠᱚᱢᱚᱞ ᱪᱚᱱᱫᱨᱚ ᱢᱟᱱᱰᱤ, ᱠᱳᱞᱠᱟᱛᱟ TE ᱨᱮᱱ ᱯᱨᱮᱥᱤᱰᱮᱱᱴ᱾ ᱟᱫᱚ ᱛᱮᱦᱮᱧ ᱫᱚ ᱤᱧᱟᱹᱜ ᱨᱤᱯᱳᱨᱴ ᱤᱧ ᱫᱚᱦᱚᱭᱟ᱾ ᱤᱧ ᱦᱚᱞᱟ ᱧᱤᱫᱟᱹ 11ᱴᱟ ᱥᱮᱫ ᱚᱲᱟᱜ ᱤᱧ ᱥᱮᱴᱮᱨ ᱠᱟᱱᱟ᱾ ᱟᱫᱚ ᱱᱚᱣᱟ ᱵᱞᱚᱠ ᱨᱮᱱᱟᱜ ᱠᱤᱪᱷᱩ ᱟᱨ ᱠᱟᱹᱢᱤ ᱡᱟᱦᱟᱸ ᱠᱚ ᱞᱟᱹᱜᱤᱫ ᱛᱮᱜᱮ, ᱟᱫᱚ ᱚᱸᱰᱮ ᱠᱷᱚᱱ ᱟᱹᱜᱩ ᱦᱩᱭᱱᱟ ᱠᱤᱪᱷᱩ ᱡᱷᱟᱱᱰᱟ ᱵᱟᱝ ᱛᱟᱦᱮᱸ ᱞᱮᱱᱟ ᱱᱚᱣᱟ ᱵᱞᱚᱠ ᱨᱮ᱾ ᱟᱞᱮ ᱡᱮᱦᱮᱛᱩ ᱞᱮ ᱨᱮᱞᱤ ᱠᱚ ᱢᱤᱴᱤᱝ ᱠᱚ ᱞᱟᱜᱟᱜᱼᱟ ᱦᱟᱸᱜ ᱠᱷᱟᱱ ᱱᱚᱣᱟ DM meeting ᱨᱮ, ᱟᱫᱚ ᱚᱱᱟ ᱠᱚ ᱟᱹᱜᱩ ᱦᱩᱭᱱᱟ᱾ ᱟᱫᱚ ᱥᱮᱸᱜᱮᱞ ᱠᱟᱹᱢᱤ ᱠᱚᱴᱷᱮᱱ ᱥᱮᱴᱮᱨ ᱦᱩᱭᱱᱟ ᱦᱟᱸᱜ ᱠᱷᱟᱱ, ᱟᱨ ᱤᱧᱟᱹᱜ ᱟᱛᱳ ᱨᱮᱜᱮ ᱛᱮᱦᱮᱧ ᱢᱤᱴᱤᱝ ᱫᱚᱦᱚ ᱦᱩᱭ ᱞᱮᱱᱟ᱾ ᱟᱫᱚ ᱱᱚᱣᱟ ᱢᱤᱴᱤᱝ ᱨᱮ ᱟᱞᱮ ᱱᱚᱰᱮ 10 ᱡᱚᱱ ᱞᱮ ᱥᱮᱴᱮᱨ ᱞᱮᱱᱟ᱾ ᱟᱨ ᱱᱤᱛᱚᱜ ᱱᱚᱜᱼᱚᱭ ᱠᱤᱪᱷᱩ ᱠᱷᱚᱱ ᱟᱜᱮ ᱢᱤᱴᱤᱝ ᱠᱷᱚᱱ ᱵᱮᱨᱮᱫ ᱠᱟᱛᱮ ᱞᱮ ᱛᱤᱸᱜᱩ ᱵᱟᱲᱟ ᱟᱠᱟᱱᱟ᱾ ᱟᱨ ᱚᱲᱟᱜ ᱥᱮᱫ ᱠᱚ ᱪᱟᱞᱟᱜ ᱛᱟᱞᱮᱭᱟ ᱠᱷᱟᱱ ᱠᱟᱨᱡᱚᱠᱚᱨᱛᱟ ᱠᱚ ᱩᱱᱠᱩ᱾ ᱟᱫᱚ ᱱᱚᱣᱟ ᱨᱮ ᱠᱚᱢᱚᱞ ᱪᱚᱱᱫᱨᱚ ᱢᱟᱱᱰᱤ, ᱤᱧ ᱛᱟᱦᱮᱸ ᱞᱮᱱᱟ, ᱟᱨ ᱱᱚᱣᱟ ᱵᱞᱚᱠ ᱯᱨᱮᱥᱤᱰᱮᱱᱴ ᱵᱩᱫᱽᱫᱷᱚ ᱢᱟᱱᱰᱤ, ᱟᱨ TE ᱨᱮᱱ ᱱᱤᱠᱷᱤᱞ ᱢᱩᱨᱢᱩ ᱥᱟᱶᱛᱮ ᱟᱨᱦᱚᱸ ᱠᱚ ᱛᱟᱦᱮᱸ ᱞᱮᱱᱟ, 10 ᱡᱚᱱ ᱞᱮ ᱛᱟᱦᱮᱸ ᱞᱮᱱᱟ᱾ ᱟᱫᱚ ᱱᱚᱰᱮ ᱟᱞᱮ ᱞᱮ ᱵᱤᱪᱟᱹᱨ ᱠᱮᱫᱟ, ᱟᱞᱮ ᱜᱟᱯᱟ ᱠᱷᱚᱱ ᱟᱞᱮ ᱢᱟᱱᱮ ᱫᱮᱣᱟᱞ ᱞᱤᱠᱷᱚᱱ ᱞᱮ ᱩᱰᱩᱠᱚᱜᱼᱟ᱾ ᱟᱫᱚ ᱢᱚᱬᱮ ᱦᱚᱲ ᱜᱟᱯᱟ ᱠᱷᱚᱱ ᱞᱮ ᱩᱰᱩᱠᱚᱜᱼᱟ᱾ ᱟᱨᱦᱚᱸ ᱩᱱᱠᱩ ᱢᱚᱬᱮ ᱦᱚᱲ ᱠᱚ ᱦᱩᱭ ᱞᱮᱱᱠᱷᱟᱱ ᱟᱨᱦᱚᱸ ᱯᱚᱨᱮᱛᱮ ᱟᱨᱦᱚᱸ ᱢᱚᱬᱮ ᱦᱚᱲ, ᱟᱫᱚ ᱞᱟᱜᱟᱛᱟᱨ 25 ᱛᱟᱹᱨᱤᱠᱷ ᱯᱚᱨᱡᱚᱱᱛᱚ ᱜᱚᱴᱟ ᱦᱩᱭ ᱠᱟᱱᱟ᱾ 25 ᱛᱟᱹᱨᱤᱠᱷ ᱦᱩᱭ ᱫᱚ ᱱᱚᱣᱟ ᱞᱟᱜᱟᱛᱟᱨ ᱠᱟᱹᱢᱤ ᱪᱟᱞᱟᱜᱼᱟ᱾ ᱟᱨ ᱱᱚᱣᱟ ᱨᱮ ᱦᱟᱸᱜ ᱠᱷᱟᱱ ᱵᱟᱨ ᱦᱚᱲ ᱚᱞ ᱛᱮᱱ ᱠᱤᱱ ᱞᱮ ᱧᱟᱢ ᱠᱮᱫ ᱠᱟᱱᱟ, ᱢᱟᱱᱮ ᱡᱟᱦᱟᱸ ᱩᱱᱠᱩ ᱫᱮᱣᱟᱞ ᱨᱮᱠᱚ ᱚᱞ ᱫᱟᱲᱮᱭᱟᱜᱼᱟ ᱱᱚᱝᱠᱟᱱ ᱠᱚᱜᱮ᱾ ᱢᱤᱫᱴᱟᱝ ᱞᱚᱠᱠᱷᱤ ᱢᱟᱱᱰᱤ ᱟᱨ ᱢᱤᱫᱴᱟᱝ ᱫᱚ ᱦᱩᱭᱩᱜ ᱠᱟᱱᱟ ᱞᱚᱠᱠᱷᱤ ᱥᱟᱶᱛᱮ ᱮᱥᱤᱥᱴᱮᱱᱴ ᱢᱮᱱᱟᱭᱟ ᱱᱩᱭ᱾ ᱟᱫᱚ ᱢᱚᱬᱮ ᱦᱚᱲ ᱠᱟᱛᱮ ᱞᱮ ᱩᱰᱩᱠᱚᱜᱼᱟ ᱜᱟᱯᱟ ᱠᱷᱚᱱ ᱜᱮ ᱦᱟᱸᱜ ᱠᱷᱟᱱ᱾ ᱟᱨ ᱡᱟᱦᱟᱸ ᱱᱤᱛᱚᱜ ᱵᱤᱪᱟᱹᱨ ᱠᱚ ᱟᱸᱡᱚᱢᱚᱜ ᱠᱟᱱᱟ, ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ ᱟᱨ ᱟᱹᱰᱤ ᱡᱚᱛᱷᱟᱛ ᱨᱮᱱᱟᱜ ᱠᱟᱱᱟ᱾ ᱟᱵᱚ ᱠᱟᱹᱢᱤ ᱛᱮᱜᱮ ᱞᱟᱜᱟᱣ ᱵᱚᱱᱟ ᱟᱨ ᱠᱟᱹᱢᱤ ᱛᱮᱜᱮ ᱟᱵᱚ ᱵᱚᱱ ᱥᱟᱠᱥᱮᱥᱯᱷᱩᱞᱚᱜᱼᱟ᱾ ᱟᱨ ᱢᱟ ᱜᱚᱢᱠᱮ, ᱱᱚᱣᱟ ᱠᱚ ᱞᱟᱹᱭ ᱠᱟᱛᱮ ᱜᱮ ᱤᱧ ᱯᱟᱦᱴᱟ ᱥᱮᱫ ᱠᱷᱚᱱ ᱫᱚ ᱡᱚᱦᱟᱨ᱾ ᱢᱟ ᱛᱮᱦᱮᱧ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱞᱟᱜ ᱡᱮᱛᱮ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱣᱟᱨ, ᱵᱳᱠᱟᱨᱳ, ᱡᱷᱟᱲᱠᱷᱚᱸᱰ, ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱫᱚ ᱛᱤᱦᱤᱧ ᱱᱚᱜᱼᱚᱭ ᱡᱟᱦᱟᱸ ᱜᱚᱢᱠᱮ, ᱢᱟᱱᱮ ᱡᱮᱞᱮᱠᱟ ᱠᱩᱠᱢᱩ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱮ ᱧᱮᱞ ᱧᱟᱢ ᱟᱠᱟᱫ ᱛᱟᱵᱚᱱᱟ, ᱟᱫᱚ ᱱᱚᱣᱟ ᱠᱚ ᱥᱚᱢᱚᱥᱭᱟ ᱦᱚᱸ ᱟᱨ ᱥᱚᱢᱟᱫᱷᱟᱱ ᱦᱚᱸ ᱱᱚᱰᱮ ᱞᱟᱹᱭ ᱥᱚᱫᱚᱨ ᱠᱮᱜᱼᱟᱭ᱾ ᱟᱫᱚ ᱱᱚᱣᱟ ᱠᱚ ᱠᱩᱠᱢᱩ ᱯᱩᱨᱟᱹᱣ ᱞᱟᱹᱜᱤᱫ, ᱢᱟᱱᱮ ᱡᱮᱞᱮᱠᱟ ᱵᱟᱹᱠᱤ ᱥᱚᱢᱟᱡᱽ ᱠᱚ, ᱮᱴᱟᱜ ᱠᱚ ᱥᱚᱢᱟᱡᱽ ᱠᱚ ᱩᱛᱱᱟᱹᱣ ᱨᱮ, ᱞᱟᱦᱟᱭ ᱨᱮ ᱟᱹᱰᱤ ᱜᱟᱱ ᱥᱟᱢᱟᱡᱤᱠ ᱟᱹᱭᱩᱨᱤᱭᱟᱹ ᱫᱚ ᱟᱠᱚᱣᱟᱜ ᱥᱚᱢᱟᱡᱽ ᱞᱟᱹᱜᱤᱫ ᱢᱟᱱᱮ ᱠᱮᱴᱮᱡ ᱠᱚ ᱠᱟᱹᱢᱤ ᱟᱠᱟᱫᱼᱟ, ᱟᱹᱰᱤ ᱜᱟᱱ ᱦᱚᱲ ᱫᱚ ᱠᱩᱨᱵᱟᱱᱤ ᱦᱚᱸᱠᱚ ᱮᱢ ᱟᱠᱟᱫᱼᱟ᱾ ᱟᱫᱚ ᱟᱵᱚᱣᱟᱜ ᱥᱚᱢᱟᱡᱽ ᱱᱤᱛᱚᱝ ᱩᱛᱱᱟᱹᱣ ᱞᱟᱹᱜᱤᱫ, ᱨᱟᱠᱟᱵ ᱞᱟᱹᱜᱤᱫ ᱦᱚᱸ ᱱᱤᱛᱚᱜ ᱫᱚ ᱱᱚᱝᱠᱟ ᱵᱩᱡᱷᱟᱹᱜ ᱠᱟᱱᱟ ᱠᱤ ᱟᱵᱚᱣᱟᱜ ᱥᱚᱢᱟᱡᱽ ᱦᱚᱸ ᱢᱟᱱᱮ ᱠᱤᱪᱷᱩ ᱦᱚᱲ ᱫᱚ ᱞᱟᱦᱟᱜ ᱦᱩᱭᱩᱜᱚᱜᱼᱟ, ᱠᱩᱨᱵᱟᱱᱤ ᱮᱢᱚᱜ ᱦᱩᱭᱩᱜᱚᱜᱼᱟ᱾ ᱠᱩᱨᱵᱟᱱᱤ ᱨᱮᱭᱟᱜ ᱢᱟᱱᱮ ᱫᱚ ᱡᱤᱣᱤ ᱮᱢᱚᱜ ᱫᱚ ᱵᱟᱝ ᱜᱮ, ᱢᱟᱱᱮ ᱥᱚᱢᱚᱭ ᱮᱢ᱾ ᱟᱫᱚ ᱚᱱᱟᱛᱮ ᱱᱚᱜᱼᱚᱭ ᱜᱚᱢᱠᱮ ᱡᱟᱦᱟᱸᱭ ᱢᱮᱱ ᱠᱮᱫᱟ ᱠᱤ 100ᱴᱟ, ᱢᱟᱱᱮ ᱠᱚᱢ ᱥᱮ ᱠᱚᱢ ᱱᱤᱛᱚᱜ ᱞᱤᱥᱴ ᱵᱚᱱ ᱵᱮᱱᱟᱣ ᱫᱟᱲᱮᱭᱟᱜᱼᱟ ᱡᱮ ᱡᱟᱦᱟᱸᱭ ᱫᱚ ᱢᱟᱱᱮ 24 ᱜᱷᱚᱱᱴᱟ ᱥᱚᱢᱟᱡᱽ ᱞᱟᱹᱜᱤᱫ ᱥᱚᱢᱚᱭ ᱠᱚ ᱮᱢ ᱫᱟᱲᱮᱭᱟᱜᱼᱟ᱾ ᱚᱱᱟ ᱞᱤᱥᱴ ᱵᱮᱱᱟᱜ ᱫᱚᱨᱠᱟᱨ ᱜᱮ᱾ ᱟᱨ ᱥᱟᱶ ᱥᱟᱶᱛᱮ ᱡᱟᱦᱟᱸ 1 ᱠᱳᱴᱤ ᱴᱟᱠᱟ ᱪᱮᱫ ᱞᱮᱠᱟ ᱛᱮᱵᱚᱱ ᱡᱟᱣᱨᱟᱭᱟ, ᱟᱫᱚ ᱱᱚᱣᱟ ᱞᱟᱹᱜᱤᱫ ᱫᱚ ᱟᱵᱚ ᱥᱮᱸᱜᱮᱞ ᱠᱟᱹᱢᱤᱭᱟᱹ ᱠᱚᱜᱮ ᱪᱟᱹᱠᱨᱤ ᱡᱤᱣᱤ ᱠᱚᱣᱟᱜ ᱞᱤᱥᱴ 1 ᱱᱚᱢᱵᱚᱨ ᱨᱮ, ᱟᱨ ᱵᱟᱹᱠᱤ ᱫᱚ ᱡᱟᱦᱟᱸᱭ ᱟᱠᱚ ᱛᱮᱠᱚ ᱜᱚᱲᱚ ᱫᱟᱲᱮᱭᱟᱜᱼᱟ ᱟᱨ ᱠᱚ ᱜᱚᱲᱚᱜ ᱠᱟᱱᱟ, ᱩᱱᱠᱩ ᱠᱚᱣᱟᱜ ᱞᱤᱥᱴ ᱫᱚ ᱛᱟᱦᱮᱱ ᱜᱮᱭᱟ, ᱞᱮᱠᱤᱱ ᱪᱟᱹᱠᱨᱤ ᱡᱤᱣᱤ ᱠᱚᱣᱟᱜ ᱞᱤᱥᱴ ᱥᱟᱸᱜᱮ ᱱᱚᱣᱟ ᱨᱮᱵᱚᱱ ᱵᱮᱱᱟᱣ ᱢᱟ, ᱡᱚᱲᱟᱣ ᱫᱟᱲᱮᱭᱟᱜ ᱢᱟ᱾ ᱡᱟᱦᱟᱸᱭ ᱜᱮᱠᱚ ᱪᱟᱹᱠᱨᱤ ᱠᱟᱱ ᱛᱟᱵᱚ, ᱩᱱᱠᱩ ᱴᱷᱮᱱ ᱵᱚᱱ ᱪᱟᱞᱟᱜᱼᱟ ᱟᱨ ᱵᱚᱱ ᱠᱩᱞᱤ ᱠᱚᱣᱟ ᱡᱮ ᱱᱚᱜᱼᱚᱭ ᱡᱮ ᱥᱚᱢᱟᱡᱽ ᱨᱮᱭᱟᱜ ᱫᱟᱲᱮ ᱛᱮᱜᱮ ᱟᱯᱮ ᱠᱚᱦᱚᱸ ᱱᱚᱠᱨᱤ ᱪᱟᱹᱠᱨᱤ ᱯᱮ ᱧᱟᱢ ᱟᱠᱟᱫ ᱛᱟᱵᱚᱱᱟ, ᱟᱫᱚ ᱱᱚᱜᱼᱚᱭ ᱡᱮ ᱟᱵᱚᱣᱟᱜ ᱥᱚᱢᱟᱡᱽ ᱛᱮᱦᱮᱧ ᱱᱩᱱᱟᱹᱜ ᱱᱤᱫᱷᱟᱹᱱ ᱨᱮ ᱢᱮᱱᱟᱜᱼᱟ, ᱟᱨ ᱱᱚᱣᱟ ᱨᱟᱠᱟᱵ ᱞᱟᱹᱜᱤᱫ, ᱱᱚᱣᱟ ᱩᱛᱱᱟᱹᱣ ᱞᱟᱹᱜᱤᱫ ᱟᱹᱫᱤᱵᱟᱹᱥᱤ ᱥᱮᱸᱜᱮᱞ ᱟᱵᱷᱤᱭᱟᱱ ᱱᱚᱜᱼᱚ ᱱᱚᱝᱠᱟᱭ ᱠᱟᱹᱢᱤ ᱠᱟᱱᱟ, ᱟᱫᱚ ᱱᱚᱣᱟ ᱨᱮ ᱟᱯᱮᱭᱟᱜ ᱫᱚ ᱪᱮᱫ ᱞᱮᱠᱟᱛᱮ ᱜᱚᱲᱚ ᱧᱟᱢ ᱫᱟᱲᱮᱭᱟᱜᱼᱟ? ᱟᱯᱮ ᱥᱚᱢᱚᱭ ᱯᱮ ᱮᱢ ᱫᱟᱲᱮᱭᱟᱜᱼᱟ ᱥᱮ ᱠᱟᱹᱣᱰᱤ ᱜᱚᱲᱚ ᱯᱮ ᱮᱢ ᱫᱟᱲᱮᱭᱟᱜᱼᱟ? ᱟᱫᱚ ᱥᱚᱢᱚᱭ ᱡᱩᱫᱤ ᱵᱟᱝ ᱯᱮ ᱮᱢ ᱫᱟᱲᱮᱭᱟᱜ ᱠᱟᱱᱟ, ᱢᱮᱱᱠᱷᱟᱱ ᱠᱟᱹᱣᱰᱤ ᱜᱚᱲᱚ ᱮᱢᱚᱜ ᱛᱟᱵᱚᱱ ᱯᱮ᱾ ᱟᱨ ᱚᱱᱟ ᱫᱚ ᱯᱨᱚᱛᱮᱠ ᱢᱟᱹᱦᱱᱟᱹ ᱟᱯᱮᱭᱟᱜ ᱱᱚᱜᱼᱚᱭ ᱧᱩᱛᱩᱢ ᱚᱞᱚᱜᱚᱜᱼᱟ ᱟᱨ ᱱᱚᱣᱟ ᱮᱠᱟᱣᱩᱱᱴ ᱨᱮ ᱯᱚᱭᱥᱟ ᱵᱷᱮᱡᱟ ᱛᱟᱵᱚᱱ ᱯᱮ᱾ ᱟᱫᱚ ᱱᱚᱝᱠᱟ ᱠᱟᱛᱮ ᱞᱤᱥᱴ ᱵᱚᱱ ᱵᱟᱲᱦᱟᱣ ᱫᱟᱲᱮᱭᱟᱜᱼᱟ᱾ ᱟᱨ ᱞᱤᱥᱴ ᱵᱟᱲᱦᱟᱣ ᱠᱟᱛᱮ ᱡᱮᱢᱚᱱ ᱱᱚᱜᱼᱚᱭ ᱠᱟᱹᱣᱰᱤ ᱜᱚᱲᱚ ᱡᱩᱫᱤ ᱧᱟᱢᱚᱜᱼᱟ ᱴᱷᱤᱠ ᱛᱮ, ᱢᱮᱱᱠᱷᱟᱱ ᱡᱟᱦᱟᱸᱭ ᱠᱚ ᱱᱚᱜᱼᱚᱭ 24 ᱜᱷᱚᱱᱴᱟ ᱠᱟᱹᱢᱤ ᱨᱮᱠᱚ ᱛᱟᱦᱮᱱ ᱛᱟᱵᱚᱱᱟ, ᱛᱚ ᱩᱱᱠᱩ ᱠᱚ ᱟᱵᱚ ᱱᱚᱛᱮ ᱠᱷᱚᱱ ᱜᱚᱲᱚ ᱦᱚᱸ ᱠᱩᱪ ᱵᱚᱱ ᱮᱢ ᱫᱟᱲᱮᱭᱟᱠᱚᱣᱟ᱾ ᱟᱨ ᱦᱩᱭ ᱫᱟᱲᱮᱭᱟᱜᱼᱟ ᱱᱚᱝᱠᱟ ᱠᱟᱛᱮ ᱟᱵᱚᱣᱟᱜ ᱠᱟᱹᱢᱤ ᱞᱟᱦᱟ ᱥᱮᱱ ᱛᱟᱲᱟᱢ ᱫᱟᱲᱮᱭᱟᱜᱼᱟ᱾ ᱛᱚᱵᱮ ᱠᱷᱟᱡ ᱜᱮ ᱱᱚᱜᱼᱚᱭ ᱟᱵᱚ ᱢᱟᱱᱮ ᱱᱚᱣᱟ ᱡᱟᱦᱟᱸ ᱜᱚᱢᱠᱮᱭᱟᱜ ᱠᱩᱠᱢᱩ ᱡᱮᱞᱮᱠᱟᱭ ᱧᱮᱞ ᱟᱠᱟᱫᱼᱟ, ᱱᱚᱣᱟ ᱵᱚᱱ ᱥᱟᱹᱨᱤ ᱫᱟᱲᱮᱭᱟᱜᱼᱟ ᱟᱨ ᱵᱚᱱ ᱡᱤᱛᱠᱟᱹᱨ ᱫᱟᱲᱮᱭᱟᱜᱼᱟ᱾ ᱢᱟ ᱤᱧ ᱥᱮᱫ ᱠᱷᱚᱱ ᱫᱚ ᱱᱤᱱᱟᱹᱜ ᱜᱮ ᱵᱤᱪᱟᱨ ᱜᱚᱢᱠᱮ, ᱢᱟ ᱡᱚᱛᱚ ᱠᱚ ᱫᱚᱦᱲᱟ ᱛᱮ ᱡᱚᱦᱟᱨ ᱜᱮ᱾ ᱜᱚᱢᱠᱮ ᱡᱚᱦᱟᱨ᱾ ᱡᱚᱦᱟᱨ᱾ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ ᱟᱨ ᱥᱟᱱᱟᱢ ᱠᱚ ᱢᱟᱲᱟᱝ ᱨᱮ ᱤᱧ ᱥᱮᱫ ᱠᱷᱚᱱ ᱥᱮᱸᱜᱮᱞ ᱡᱚᱦᱟᱨ᱾ ᱤᱧ ᱥᱳᱦᱟᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱤᱧ ᱥᱮᱫ ᱠᱷᱚᱱ ᱦᱩᱰᱤᱧ ᱢᱟᱪᱷᱟ ᱠᱟᱛᱷᱟ ᱫᱚ ᱱᱚᱣᱟ ᱜᱮ, ᱟᱨ ᱱᱤᱛ ᱜᱚᱢᱠᱮ ᱡᱟᱦᱟᱸ ᱠᱟᱛᱷᱟ ᱟᱵᱚ ᱯᱩᱥᱴᱟᱹᱣ ᱥᱟᱺᱦᱤᱡ ᱮ ᱞᱟᱹᱭᱟᱫ ᱵᱚᱱᱟ, ᱡᱮ ᱪᱮᱫᱟᱜ ᱟᱨ ᱪᱮᱫ ᱞᱮᱠᱟᱨᱮ ᱟᱵᱚ ᱵᱚ ᱜᱩᱡᱩᱜ ᱠᱟᱱᱟ, ᱟᱨ ᱚᱱᱟ ᱵᱟᱧᱪᱟᱜ ᱞᱟᱹᱜᱤᱫ ᱠᱷᱟᱱ ᱟᱵᱚ ᱪᱮᱫ ᱪᱮᱠᱟ ᱡᱟᱹᱨᱩᱲ ᱟᱵᱚᱱᱟ᱾ ᱛᱚ ᱩᱫᱟᱦᱚᱨᱚᱱ ᱦᱤᱥᱟᱹᱵ ᱛᱮ ᱟᱵᱚ ᱱᱚᱣᱟ ᱜᱮ ᱵᱩᱡᱷᱟᱹᱣ ᱦᱩᱭᱩᱜᱼᱟ, ᱡᱟᱦᱟᱸ ᱞᱮᱠᱟ ᱤᱝᱨᱮᱡᱽ ᱵᱷᱟᱨᱚᱛ ᱪᱷᱚᱲᱚ ᱨᱮᱭᱟᱜ ᱱᱟᱨᱟ, ᱯᱷᱨᱤᱰᱚᱢ ᱨᱮᱭᱟᱜ ᱠᱟᱛᱷᱟ ᱵᱷᱟᱨᱚᱛ ᱫᱤᱥᱚᱢ ᱨᱮᱱ ᱥᱟᱱᱟᱢ ᱡᱟᱹᱛᱤ ᱠᱚ ᱟᱠᱚᱨᱮᱱ ᱟᱹᱭᱩᱨᱤᱭᱟᱹ ᱠᱚ ᱥᱮ ᱢᱚᱦᱟᱛᱢᱟ ᱜᱟᱱᱫᱷᱤ ᱞᱮᱠᱟᱱ ᱟᱹᱭᱩᱨᱤᱭᱟᱹ, ᱡᱚᱣᱟᱦᱚᱨᱞᱟᱞ ᱱᱮᱦᱨᱩ ᱞᱮᱠᱟᱱ ᱟᱹᱭᱩᱨᱤᱭᱟᱹ, ᱱᱩᱠᱩ ᱠᱚ ᱪᱮᱫ ᱟᱹᱜᱩ ᱠᱮᱫ ᱛᱮ ᱥᱟᱱᱟᱢ ᱠᱚᱴᱷᱮᱡ ᱚᱱᱟ ᱠᱚ ᱯᱟᱥᱱᱟᱣ ᱫᱟᱲᱮᱭᱟᱫᱟ᱾ ᱟᱨ ᱚᱱᱟ ᱜᱩᱞᱟᱢ ᱟᱠᱟᱱ ᱢᱤᱫᱴᱮᱱ ᱠᱟᱴᱜᱟᱲᱤ ᱠᱷᱚᱱ ᱩᱱᱠᱩ ᱠᱚ ᱚᱨ ᱩᱰᱩᱠ ᱫᱟᱲᱮᱭᱟᱫ ᱠᱚᱛᱮ 1947 15 ᱟᱜᱚᱥᱴ ᱦᱤᱞᱳᱜ ᱱᱚᱣᱟ ᱵᱷᱟᱨᱚᱛ ᱫᱤᱥᱚᱢ ᱠᱷᱚᱱ ᱤᱝᱨᱮᱡᱽ ᱚᱪᱚᱜᱚᱜ ᱞᱟᱹᱜᱤᱫ ᱠᱚ ᱵᱟᱫᱽᱫᱷᱚᱭᱮᱱᱟ, ᱭᱟᱱᱤ ᱵᱷᱟᱨᱚᱛ ᱫᱤᱥᱚᱢ ᱫᱚ ᱟᱡᱟᱫ ᱮᱱᱟ᱾ ᱤᱠᱷᱟᱹᱱ ᱱᱚᱣᱟ ᱟᱡᱟᱫ ᱵᱷᱟᱨᱚᱛ ᱫᱤᱥᱚᱢ ᱨᱮ ᱩᱱᱠᱩ ᱤᱝᱨᱮᱡᱽ ᱞᱮᱠᱟᱜᱮ ᱱᱤᱛ ᱫᱚ ᱟᱵᱚᱨᱮᱱ ᱤᱝᱨᱮᱡᱽ ᱟᱵᱚ ᱠᱚ ᱜᱩᱞᱟᱢ ᱟᱠᱟᱫ ᱵᱚᱱᱟ᱾ ᱟᱨ ᱩᱱᱠᱩ ᱫᱚᱠᱚ ᱦᱩᱭᱩᱜ ᱠᱟᱱᱟ ᱱᱟᱢᱵᱟᱨ 1, ᱟᱵᱚᱣᱟᱜ ᱟᱛᱳ ᱥᱚᱢᱟᱡᱽ ᱨᱮ ᱢᱮᱱᱟᱜ ᱠᱚ ᱢᱟᱹᱡᱷᱤ ᱤᱝᱨᱮᱡᱽ᱾ ᱟᱫᱚ ᱱᱩᱠᱩ ᱠᱷᱚᱱ ᱟᱡᱟᱫᱚᱜ ᱞᱟᱹᱜᱤᱫ ᱱᱤᱛ ᱡᱟᱦᱟᱸ ᱠᱟᱛᱷᱟ ᱟᱵᱚ ᱵᱚᱱ ᱥᱟᱵ ᱧᱟᱢ ᱠᱮᱜᱼᱟ, ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱤᱝᱨᱮᱡᱽ ᱵᱷᱟᱨᱚᱛ ᱪᱷᱚᱲᱚ, ᱢᱟᱱᱮ ᱢᱟᱹᱡᱷᱤ ᱠᱚ ᱜᱚᱲᱚᱜ ᱯᱮ, ᱵᱟᱝᱠᱷᱟᱱ ᱜᱟᱹᱫᱤ ᱠᱷᱚᱱ ᱚᱪᱚᱜᱚᱜ ᱯᱮ᱾ ᱟᱯᱮ ᱠᱟᱨᱚᱱ ᱛᱮ ᱱᱚᱣᱟ ᱥᱚᱢᱟᱡᱽ ᱜᱩᱡᱩᱜ ᱠᱟᱱᱟ, ᱫᱤᱱ ᱜᱮ ᱫᱤᱱ ᱟᱞᱮ ᱦᱚᱸᱞᱮ ᱜᱩᱡᱩᱜ ᱠᱟᱱᱟ, ᱟᱯᱮ ᱨᱮᱱ ᱜᱤᱫᱟᱹᱨ ᱯᱤᱫᱟᱹᱨ ᱦᱚᱸᱠᱚ ᱜᱩᱡᱩᱜᱼᱟ ᱜᱟᱯᱟ᱾ ᱦᱳᱭ, ᱜᱚᱲᱚᱜ ᱯᱮ, ᱵᱟᱝᱠᱷᱟᱱ ᱚᱪᱚᱜᱚᱜ ᱯᱮ᱾ ᱱᱚᱣᱟ ᱠᱟᱛᱷᱟ ᱜᱮ ᱟᱵᱚ ᱢᱤᱫ ᱯᱨᱚᱠᱟᱨ ᱛᱮ ᱢᱮᱱᱛᱮ ᱜᱟᱱᱚᱜ ᱠᱟᱱᱟ᱾ ᱫᱚᱥᱟᱨ ᱫᱚ ᱡᱟᱦᱟᱸᱭ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱞᱟᱹᱜᱤᱫ ᱵᱟᱠᱚ ᱜᱚᱲᱚᱜ ᱠᱟᱱᱟ, ᱩᱱᱠᱩ ᱧᱮᱞ ᱩᱨᱩᱢ ᱠᱚ ᱫᱚᱨᱠᱟᱨ, ᱵᱟᱝ ᱜᱚᱲᱚ ᱟᱠᱚ ᱫᱚᱨᱠᱟᱨ᱾ ᱟᱨ ᱡᱟᱦᱟᱸᱭ ᱠᱚ ᱠᱟᱹᱢᱤ ᱠᱟᱱᱟ, ᱩᱱᱠᱩ ᱜᱚᱲᱚ ᱟᱠᱚ ᱫᱚᱨᱠᱟᱨ᱾ ᱪᱮᱫᱟᱜ? ᱟᱵᱚ ᱡᱤᱛᱠᱟᱹᱨᱚᱜ ᱞᱟᱹᱜᱤᱫ᱾ ᱚᱱᱟ ᱛᱟᱞᱟᱨᱮ ᱢᱚᱬᱮ ᱜᱚᱴᱮᱡ ᱟᱵᱚᱣᱟᱜ ᱡᱟᱦᱟᱸ ᱮᱡᱮᱱᱰᱟ, ᱦᱟᱥᱟ, ᱵᱷᱟᱥᱟ, ᱡᱟᱹᱛᱤ, ᱫᱷᱚᱨᱚᱢ ᱟᱨ ᱨᱳᱡᱽᱜᱟᱨ, ᱥᱟᱹᱨᱤᱜᱮ ᱱᱚᱣᱟ ᱮᱡᱮᱱᱰᱟ ᱤᱫᱤ ᱠᱟᱛᱮ ᱡᱩᱜᱽ ᱡᱩᱜᱽ ᱠᱷᱚᱱ ᱱᱚᱣᱟ ᱥᱚᱢᱟᱡᱽ ᱟᱛᱳ ᱴᱚᱞᱟ ᱨᱮᱫᱚ ᱵᱟᱭ ᱵᱤᱪᱟᱹᱨ ᱞᱮᱱᱟ᱾ ᱟᱫᱚ ᱱᱤᱛ ᱤᱝᱨᱮᱡᱽ ᱵᱷᱟᱨᱚᱛ ᱪᱷᱚᱲᱚ ᱞᱮᱠᱟᱱ ᱱᱟᱨᱟ ᱡᱟᱦᱟᱸ ᱵᱚ ᱮᱢ ᱠᱮᱜᱼᱟ, ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱱᱚᱣᱟ ᱥᱟᱞᱟᱜ ᱟᱵᱚ ᱱᱤᱛ ᱱᱚᱣᱟ ᱮᱡᱮᱱᱰᱟ ᱦᱚᱸ ᱥᱚᱢᱟᱡᱽ ᱨᱮ ᱯᱨᱚᱛᱤᱥᱴᱷᱟᱭ ᱛᱮ ᱦᱩᱭᱩᱜᱼᱟ᱾ ᱛᱚᱵᱮ ᱠᱷᱟᱱ ᱜᱮ ᱜᱟᱛᱮ ᱟᱨ ᱵᱟᱹᱭᱨᱤ ᱟᱵᱚ ᱵᱚᱱ ᱩᱨᱩᱢ ᱫᱟᱲᱮᱭᱟᱠᱚᱣᱟ᱾ ᱢᱟᱱᱮ ᱡᱟᱦᱟᱸᱭ ᱱᱚᱣᱟ ᱠᱚ ᱞᱟᱹᱜᱤᱫ ᱵᱟᱠᱚ ᱨᱚᱲᱮᱫ ᱠᱟᱱᱟ, ᱩᱱᱠᱩ ᱫᱚ ᱵᱟᱹᱭᱨᱤ, ᱟᱨ ᱡᱟᱦᱟᱸᱭ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱠᱚ ᱨᱚᱨᱚᱲ ᱠᱟᱱᱟ, ᱱᱤᱛᱚᱜ ᱟᱵᱚ ᱡᱟᱦᱟᱸ ᱞᱮᱠᱟ ᱜᱚᱢᱠᱮ ᱛᱤᱠᱤᱱ ᱠᱤᱱ ᱞᱟᱹᱭ ᱨᱟᱠᱟᱵ ᱠᱮᱫ ᱡᱮ 100 ᱜᱟᱱ ᱦᱚᱲ ᱟᱵᱚ ᱡᱟᱦᱟᱸ ᱛᱤᱱᱟᱹᱜ ᱯᱟᱨᱴ ᱴᱟᱭᱤᱢ ᱥᱚᱢᱚᱭ ᱵᱚᱱ ᱮᱢ ᱫᱟᱲᱮᱭᱟᱜ ᱠᱟᱱᱟ, ᱥᱟᱹᱨᱤᱜᱮ ᱟᱵᱚᱣᱟᱜ ᱵᱷᱮᱞᱩ ᱫᱚ 1 ᱠᱳᱴᱤ ᱠᱷᱚᱱ ᱦᱚᱸ ᱰᱷᱮᱨ ᱜᱮᱭᱟ᱾ ᱟᱨ ᱚᱱᱟ ᱠᱷᱚᱱ ᱦᱚᱸ ᱰᱷᱮᱨ ᱫᱟᱲᱮᱭᱟᱜ ᱠᱚᱜᱼᱟ ᱡᱩᱫᱤ ᱦᱩᱱᱟᱹᱝ ᱟᱵᱚᱣᱟᱜ ᱱᱚᱣᱟ ᱥᱚᱢᱟᱡᱽ ᱟᱵᱚᱭ ᱜᱚᱲᱚ ᱠᱮᱵᱚᱱᱟ᱾ ᱢᱟᱱᱮ ᱠᱟᱹᱣᱰᱤ ᱫᱚ ᱪᱮᱫ, ᱟᱨᱚᱵ ᱟᱨᱚᱵ ᱛᱮ ᱟᱵᱚ ᱴᱟᱠᱟ ᱯᱩᱭᱥᱟᱹ ᱦᱚᱸ ᱡᱟᱣᱨᱟ ᱠᱚᱜᱼᱟ, ᱟᱨ ᱚᱱᱠᱟᱛᱮ ᱟᱵᱚ ᱦᱚᱸ ᱯᱷᱩᱞ ᱴᱟᱭᱤᱢ ᱱᱚᱣᱟ ᱵᱚᱱ ᱮᱢ ᱫᱟᱲᱮ ᱠᱮᱭᱟ᱾ ᱞᱮᱠᱤᱱ ᱫᱩᱨᱵᱷᱟᱜᱽᱭᱚ ᱠᱟᱱᱟ ᱟᱵᱚᱣᱟᱜ ᱡᱮ ᱱᱚᱣᱟ ᱥᱚᱢᱟᱡᱽ ᱫᱚ ᱮᱡᱮᱱᱰᱟ ᱞᱟᱹᱜᱤᱫ ᱛᱤᱥ ᱦᱚᱸ ᱵᱟᱭ ᱵᱤᱪᱟᱹᱨ ᱞᱮᱜᱼᱟ᱾ ᱥᱩᱢᱩᱝ ᱥᱚᱢᱟᱡᱽ ᱧᱩᱛᱩᱢ ᱛᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ ᱜᱮᱭ ᱥᱟᱯᱲᱟᱣ ᱫᱚᱦᱚ ᱟᱠᱟᱫᱼᱟ᱾ ᱱᱤᱛ ᱜᱚᱢᱠᱮ ᱛᱤᱠᱤᱱ ᱠᱤᱱ ᱧᱮᱞ ᱟᱠᱟᱫ ᱠᱩᱠᱢᱩ, ᱟᱹᱫᱤᱵᱟᱹᱥᱤ ᱵᱟᱧᱪᱟᱣ ᱞᱟᱹᱜᱤᱫ ᱠᱩᱠᱢᱩ, ᱢᱟᱱᱣᱟ ᱞᱮᱠᱟ ᱟᱵᱚ ᱦᱚᱸ ᱧᱮᱞ ᱩᱨᱩᱢ ᱦᱚᱪᱚ ᱵᱚᱱ ᱞᱟᱹᱜᱤᱫ ᱠᱩᱠᱢᱩ, ᱱᱚᱣᱟ ᱨᱮ ᱟᱹᱠᱤᱱᱟᱜ ᱮᱱᱮᱢ ᱫᱚ ᱡᱩᱜᱽ ᱡᱩᱜᱽ ᱫᱷᱟᱹᱵᱤᱡ ᱟᱵᱚ ᱵᱟᱵᱚᱱ ᱥᱩᱫᱷ ᱫᱟᱲᱮᱭᱟᱜᱼᱟ, ᱩᱱᱟᱹᱜ ᱢᱟᱨᱟᱝ ᱠᱟᱱᱟ᱾ ᱮᱸᱰᱮᱠᱷᱟᱱ ᱱᱤᱛ ᱱᱚᱣᱟ ᱠᱩᱠᱢᱩ ᱯᱩᱨᱟᱹᱣ ᱞᱟᱹᱜᱤᱫ ᱟᱵᱚ ᱟᱛᱳ ᱫᱷᱟᱹᱵᱤᱡ ᱥᱮᱴᱮᱨᱚᱜ ᱛᱮ ᱦᱩᱭᱩᱜᱼᱟ᱾ ᱟᱨ ᱱᱚᱰᱮ ᱱᱚᱣᱟ ᱮᱡᱮᱱᱰᱟ ᱵᱚᱱ ᱯᱨᱚᱛᱤᱥᱴᱷᱟ ᱞᱮᱠᱷᱟᱱ ᱮᱱᱟᱝ ᱜᱮ ᱟᱵᱚᱣᱟᱜ ᱫᱚ ᱱᱚᱣᱟ ᱜᱮ ᱥᱚᱢᱟᱫᱷᱟᱱ ᱠᱟᱱᱟ, ᱵᱟᱝᱠᱷᱟᱱ ᱟᱵᱚ ᱫᱚ ᱜᱩᱡᱩᱜ ᱜᱮᱭᱟᱵᱚᱱ, ᱚᱠᱚᱭ ᱦᱚᱸ ᱵᱟᱠᱚ ᱵᱟᱧᱪᱟᱣ ᱫᱟᱲᱮᱭᱟᱵᱚᱱᱟ᱾ ᱠᱷᱟᱴᱚ ᱢᱟᱪᱷᱟᱛᱮ ᱱᱚᱣᱟ ᱠᱟᱛᱷᱟ ᱢᱮᱱᱤᱧ ᱜᱚᱴᱟᱭᱟ ᱡᱮ ᱥᱟᱹᱨᱤᱜᱮ ᱡᱟᱦᱟᱱ ᱡᱟᱹᱛᱤ ᱜᱮᱠᱚ ᱢᱟᱲᱟᱝ ᱟᱠᱟᱱᱟ, ᱵᱮᱛᱮᱭᱟᱜᱤ ᱛᱮᱫᱚ ᱵᱟᱝ, ᱛᱮᱭᱟᱜᱤ ᱠᱟᱛᱮᱫ ᱜᱮᱠᱚ ᱢᱟᱲᱟᱝ ᱟᱠᱟᱱᱟ᱾ ᱟᱞᱮ ᱱᱚᱣᱟ ᱟᱥᱟᱢ ᱨᱮᱭᱟᱜ ᱵᱚᱰᱚ, ᱱᱩᱠᱩ 20 ᱞᱟᱠᱷ 30 ᱞᱟᱠᱷ ᱜᱟᱱ ᱵᱚᱰᱚ ᱟᱠᱚᱣᱟᱜ ᱫᱤᱥᱚᱢ ᱞᱟᱹᱜᱤᱫ ᱞᱚᱞᱚ ᱦᱟᱛᱟᱝ ᱦᱚᱸᱠᱚ ᱵᱮᱱᱟᱣ ᱠᱮᱜᱼᱟ᱾ ᱟᱨ ᱪᱮᱛᱟᱱ ᱨᱮ ᱡᱟᱦᱟᱸᱭ ᱫᱚ ᱥᱴᱩᱰᱮᱱᱴ ᱞᱤᱰᱟᱨᱥ ᱠᱚᱦᱚᱸ ᱠᱚ ᱛᱟᱦᱮᱸᱭᱮᱱᱟ, ᱥᱟᱦᱤᱛᱛᱤᱠ ᱵᱩᱫᱽᱫᱷᱤᱡᱤᱵᱤ ᱦᱚᱸᱠᱚ ᱛᱟᱦᱮᱸᱭᱮᱱᱟ᱾ ᱤᱠᱷᱟᱹᱱ ᱡᱚᱛᱚ ᱦᱚᱲᱟᱜ ᱠᱩᱠᱢᱩ ᱥᱮ ᱡᱚᱛᱚ ᱦᱚᱲᱟᱜ ᱮᱢ ᱫᱚ ᱟᱠᱚᱣᱟᱜ ᱫᱤᱥᱚᱢ ᱞᱟᱹᱜᱤᱫ, ᱟᱠᱚᱣᱟᱜ ᱵᱷᱟᱥᱟ ᱞᱟᱹᱜᱤᱫ ᱛᱟᱦᱮᱸᱭᱮᱱ ᱛᱮ ᱜᱚᱡ ᱦᱚᱸᱠᱚ ᱜᱚᱡ ᱮᱱᱟ᱾ ᱟᱹᱰᱤ ᱠᱚᱢ ᱥᱚᱢᱚᱭ ᱵᱷᱤᱛᱨᱤ ᱨᱮ ᱥᱚᱢᱟᱡᱽ ᱨᱮᱭᱟᱜ ᱡᱩᱲᱩ, ᱫᱤᱥᱚᱢ ᱨᱮᱭᱟᱜ ᱡᱩᱲᱩ, ᱡᱚᱛᱚ ᱞᱮᱠᱟᱱᱟᱜ ᱡᱩᱲᱩ ᱠᱚ ᱦᱟᱛᱟᱣ ᱟᱱᱟ ᱟᱨ ᱢᱮᱫ ᱥᱟᱢᱟᱝ ᱨᱮᱠᱚ ᱞᱟᱦᱟᱭᱮᱱᱟ᱾ ᱟᱫᱚ ᱱᱩᱠᱩ ᱦᱚᱸ ᱟᱹᱰᱤ ᱜᱟᱱ ᱩᱜᱽᱨᱚᱵᱟᱫᱤ ᱧᱩᱛᱩᱢ ᱛᱮ ᱠᱚᱢ ᱥᱮ ᱠᱚᱢ 10-12 ᱵᱚᱪᱷᱚᱨ ᱫᱷᱟᱹᱵᱤᱡ ᱵᱤᱨ ᱨᱮᱠᱚ ᱛᱟᱦᱮᱸᱭᱮᱱᱟ ᱟᱨ ᱥᱚᱨᱠᱟᱨ ᱥᱟᱞᱟᱜ ᱠᱚ ᱛᱩᱯᱩᱫ ᱮᱱᱟ, ᱟᱵᱚᱨᱮᱱ ᱦᱚᱲ ᱠᱚ ᱪᱮᱛᱟᱱ ᱨᱮ ᱥᱮᱸᱜᱮᱞ ᱥᱟᱨ ᱠᱚ ᱪᱟᱞᱟᱣ ᱠᱮᱫᱟ, ᱜᱚᱡ ᱠᱮᱫ ᱠᱚᱣᱟ ᱠᱚ᱾ ᱚᱱᱟ ᱦᱚᱸ ᱢᱤᱫᱴᱮᱱ ᱢᱟᱨᱟᱝ ᱛᱮᱭᱟᱜᱽ ᱠᱟᱱᱟ᱾ ᱴᱷᱤᱠ ᱚᱱᱠᱟ ᱜᱮ ᱱᱤᱛ ᱟᱵᱚ ᱦᱚᱸ ᱵᱤᱨ ᱜᱟᱡᱟᱲ ᱵᱟᱱᱫᱩᱠ ᱥᱟᱵ ᱠᱟᱛᱮ ᱱᱤᱛᱚᱜᱟᱜ ᱚᱠᱛᱮ ᱨᱮᱫᱚ ᱥᱚᱢᱟᱫᱷᱟᱱ ᱫᱚ ᱵᱟᱹᱱᱩᱜᱼᱟ᱾ ᱡᱩᱫᱤ ᱚᱱᱠᱟ ᱵᱤᱨ ᱜᱟᱡᱟᱲ ᱨᱮ 10 ᱵᱚᱪᱷᱚᱨ ᱵᱚ ᱮᱢ ᱫᱟᱲᱮᱭᱟᱜ ᱠᱷᱟᱡ, ᱱᱤᱛ ᱟᱛᱩ ᱨᱮ ᱡᱩᱫᱤ ᱚᱱᱟ 10 ᱵᱚᱪᱷᱚᱨ ᱫᱚ ᱵᱟᱝ, 1 ᱵᱚᱪᱷᱚᱨ ᱡᱩᱫᱤ 100 ᱦᱚᱲ ᱦᱚᱸ ᱟᱵᱚ ᱵᱚᱱ ᱮᱢᱟ, ᱤᱧᱟᱹᱜ ᱩᱭᱦᱟᱹᱨ ᱛᱮ ᱟᱵᱚᱣᱟᱜ ᱥᱚᱢᱟᱡᱽ ᱨᱮ ᱱᱚᱣᱟ ᱮᱡᱮᱱᱰᱟ ᱯᱨᱚᱛᱤᱥᱴᱷᱟ ᱩᱛᱟᱹᱨᱚᱜᱼᱟ ᱟᱨ ᱱᱩᱠᱩ ᱥᱟᱱᱟᱢ ᱵᱩᱞ ᱢᱟᱛᱟᱞ ᱢᱟᱹᱡᱷᱤ ᱠᱚᱫᱚ ᱠᱚ ᱟᱫ ᱩᱛᱟᱹᱨᱚᱜᱼᱟ᱾ ᱛᱚ ᱮᱸᱰᱮᱠᱷᱟᱱ ᱥᱚᱢᱟᱡᱽ ᱨᱮ ᱢᱤᱫᱴᱮᱱ ᱱᱟᱣᱟᱱᱟᱜ ᱡᱤᱱᱤᱥ ᱡᱟᱱᱟᱢᱚᱜᱼᱟ, ᱡᱟᱦᱟᱸ ᱛᱮᱫᱚ ᱜᱚᱢᱠᱮ ᱛᱤᱠᱤᱱᱟᱜ ᱠᱩᱠᱢᱩ, ᱟᱹᱫᱤᱵᱟᱹᱥᱤ ᱵᱟᱧᱪᱟᱣ ᱞᱟᱹᱜᱤᱫ ᱠᱩᱠᱢᱩ, ᱢᱟᱱᱣᱟ ᱞᱮᱠᱟ ᱧᱮᱞ ᱧᱟᱢ ᱦᱚᱪᱚ ᱵᱚᱱ ᱞᱟᱹᱜᱤᱫ ᱠᱩᱠᱢᱩ, ᱱᱚᱣᱟ ᱫᱚ ᱡᱟᱭᱡᱩᱜᱽ ᱞᱟᱹᱜᱤᱫ ᱯᱩᱨᱟᱹᱜᱼᱟ᱾ ᱵᱟᱝᱠᱷᱟᱱ ᱛᱚᱯᱟᱜ ᱵᱷᱤᱸᱫᱟᱹᱲ ᱵᱷᱟᱸᱫᱟᱲ ᱜᱮ ᱛᱟᱦᱮᱱᱟ ᱟᱨ ᱟᱵᱚ ᱫᱚ ᱥᱟᱹᱨᱤᱜᱮ ᱡᱚᱛᱚ ᱥᱮᱫ ᱛᱮ ᱟᱫᱚᱜ ᱟᱨ ᱜᱩᱡᱩᱜ ᱛᱮᱜᱮ ᱵᱚ ᱛᱟᱦᱮᱱᱚᱜᱼᱟ, ᱱᱚᱝᱠᱟ ᱛᱮᱜᱮ ᱵᱚᱱ ᱢᱚᱦᱚᱨ ᱢᱮᱴᱟᱜᱼᱟ᱾ ᱮᱸᱰᱮᱠᱷᱟᱱ ᱱᱤᱛ ᱱᱚᱣᱟ ᱟᱵᱚ ᱟᱹᱰᱤᱜᱟᱱ ᱵᱚ ᱵᱩᱡᱷᱟᱹᱣ ᱫᱟᱲᱮᱭᱟᱜ ᱠᱟᱱᱟ, ᱟᱹᱰᱤᱜᱟᱱ ᱞᱤᱰᱟᱨ ᱠᱚ ᱟᱵᱚᱣᱟᱜ ᱮᱨᱤᱭᱟ ᱮᱨᱤᱭᱟ ᱨᱮ ᱪᱮᱫ ᱞᱮᱠᱟᱛᱮ ᱱᱚᱣᱟ ᱯᱷᱤᱞᱰ ᱫᱷᱟᱹᱵᱤᱡ ᱵᱚ ᱥᱮᱴᱮᱨ ᱦᱚᱪᱚ ᱫᱟᱲᱮᱭᱟᱜᱼᱟ, ᱚᱱᱟ ᱟᱵᱚᱣᱟᱜ ᱫᱟᱭᱤᱛᱛᱚ ᱠᱟᱱᱟ᱾ ᱚᱱᱟ ᱫᱟᱭᱤᱛᱛᱚ ᱵᱚᱱ ᱯᱩᱨᱟᱹᱣ ᱞᱮᱠᱷᱟᱱ ᱜᱮ ᱱᱚᱣᱟ ᱠᱟᱹᱢᱤ ᱟᱵᱚᱣᱟᱜ ᱵᱟᱲᱦᱟᱜ ᱛᱮᱜᱮ ᱪᱟᱞᱟᱜᱼᱟ᱾ ᱟᱫᱚ ᱴᱷᱤᱠ ᱜᱮᱭᱟ ᱜᱚᱢᱠᱮ, ᱢᱟ ᱤᱧ ᱥᱮᱫ ᱠᱷᱚᱱ ᱦᱚᱸ ᱱᱤᱭᱟᱹ ᱠᱷᱟᱴᱚ ᱢᱟᱪᱷᱟ ᱤᱧᱟᱹᱜ ᱵᱤᱪᱟᱹᱨ ᱥᱟᱢᱟᱝ ᱠᱟᱛᱮ ᱤᱧᱟᱹᱜ ᱠᱟᱛᱷᱟᱧ ᱢᱩᱪᱟᱹᱫ ᱠᱮᱜᱼᱟ᱾ ᱥᱟᱱᱟᱢ ᱠᱚ ᱥᱮᱸᱜᱮᱞ ᱡᱚᱦᱟᱨ᱾ ᱡᱚᱦᱟᱨ᱾ ᱟᱹᱰᱤ ᱥᱟᱨᱦᱟᱣ ᱥᱳᱦᱟᱱ ᱦᱮᱢᱵᱨᱚᱢ ᱜᱚᱢᱠᱮ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱵᱤᱪᱟᱹᱨ ᱠᱚ ᱞᱟᱹᱭ ᱠᱮᱜᱼᱟ᱾ ᱟᱪᱪᱷᱟ, ᱟᱵᱚ ᱠᱚ ᱛᱟᱞᱟᱨᱮ ᱞᱚᱠᱠᱷᱤᱱᱟᱨᱟᱭᱚᱱ ᱠᱤᱥᱠᱩ ᱡᱩᱫᱤ ᱟᱸᱡᱚᱢᱚᱜ ᱠᱟᱱᱟ, ᱦᱮᱸ ᱥᱟᱨ, ᱟᱸᱡᱚᱢᱚᱜ ᱠᱟᱱᱟ᱾ ᱦᱳᱭ, ᱦᱳᱭ᱾ ᱟᱫᱚ ᱮᱱᱟᱝ ᱥᱮᱛᱟᱜᱟᱜ ᱡᱩᱢ ᱨᱮ ᱯᱟᱺᱰᱩᱣᱟᱹ ᱵᱞᱚᱠ ᱨᱮᱭᱟᱜ ᱡᱟᱦᱟᱸ ᱜᱷᱚᱴᱚᱱᱟ ᱨᱮᱭᱟᱜ ᱨᱮᱭᱟᱜ ᱮᱢ ᱪᱟᱨᱪᱟ ᱞᱮᱫᱼᱟ ᱛᱷᱚᱲᱟ ᱤᱧᱟᱹᱜ ᱩᱭᱦᱟᱹᱨ ᱛᱮ, ᱚᱱᱟ ᱠᱟᱛᱷᱟ ᱡᱚᱛᱚ ᱦᱚᱲ ᱵᱚ ᱟᱸᱡᱚᱢ ᱞᱮᱠᱷᱟᱱ ᱢᱤᱫᱴᱟᱝ ᱡᱟᱱᱠᱟᱨᱤ ᱧᱟᱢᱚᱜᱼᱟ᱾ ᱟᱵᱚᱣᱟᱜ ᱠᱩᱠᱢᱩ ᱯᱩᱨᱟᱹᱣ ᱨᱮᱭᱟᱜ ᱢᱤᱫᱴᱟᱝ, ᱤᱧ ᱫᱩᱧ ᱢᱮᱱᱟ, ᱚᱫᱽᱵᱷᱩᱛ ᱜᱷᱚᱴᱚᱱᱟ ᱠᱟᱱᱟ, ᱢᱤᱫᱴᱟᱝ ᱢᱟᱨᱟᱝ ᱴᱟᱨᱱᱤᱝ ᱯᱚᱭᱮᱱᱴ ᱠᱟᱱᱟ᱾ ᱴᱷᱤᱠ ᱜᱮᱭᱟ᱾ ᱟᱪᱪᱷᱟ, ᱵᱤᱠᱟᱥ ᱪᱚᱱᱫᱨᱚ ᱦᱮᱢᱵᱨᱚᱢ, ᱟᱵᱚ ᱢᱟᱭᱤᱠ ᱵᱟᱢ ᱵᱚᱱᱫ ᱫᱟᱲᱮᱭᱟᱜᱼᱟ, ᱟᱫᱚᱧ ᱣᱮᱴᱤᱝ ᱨᱤᱧ ᱫᱚᱦᱚ ᱠᱟᱢ ᱠᱟᱱᱟ᱾ ᱛᱮᱦᱮᱧ ᱱᱚᱣᱟ ᱥᱤᱸᱜᱟᱹᱲ ᱡᱩᱢ ᱨᱮ ᱡᱚᱲᱟᱣ ᱠᱟᱱ ᱫᱤᱥᱚᱢ ᱜᱚᱢᱠᱮ ᱥᱟᱶᱛᱮ ᱥᱟᱱᱟᱢ ᱠᱟᱨᱡᱚᱠᱚᱨᱛᱟ ᱠᱚ ᱡᱚᱦᱟᱨ᱾ ᱤᱧ ᱞᱚᱠᱠᱷᱤ ᱱᱟᱨᱟᱭᱚᱱ ᱠᱤᱥᱠᱩ, ᱦᱩᱜᱽᱞᱤ ᱡᱳᱱᱟᱞ ᱦᱮᱰ᱾ ᱱᱤᱛ ᱱᱚᱜᱼᱚᱭ ᱡᱮ ᱮᱴᱚᱢ ᱵᱚᱢ ᱞᱮᱠᱟ ᱡᱟᱦᱟᱸ ᱣᱟᱞ ᱨᱟᱭᱴᱤᱝ ᱟᱵᱚ ᱜᱚᱴᱟ ᱟᱛᱳ ᱟᱛᱳ ᱨᱮᱵᱚ ᱦᱩᱭᱮᱜᱼᱟ, ᱟᱫᱚ ᱱᱚᱣᱟ ᱯᱟᱱᱰᱩᱣᱟ ᱵᱞᱚᱠ ᱮᱞᱟᱠᱟ ᱨᱮᱱᱟᱜ ᱢᱤᱫᱴᱟᱝ ᱟᱛᱳ ᱨᱮ, ᱱᱚᱣᱟ ᱫᱚ ᱟᱞᱮ ᱟᱛᱳ ᱠᱷᱚᱱ ᱫᱚ ᱯᱟᱥᱮ ᱟᱛᱳ ᱠᱟᱱᱟ, ᱚᱸᱰᱮ ᱚᱞ ᱞᱮᱱᱟ᱾ ᱟᱫᱚ ᱚᱱᱟ ᱟᱛᱳ ᱨᱮ ᱱᱤᱛ ᱢᱤᱫ ᱟᱸᱴ ᱜᱟᱱ ᱦᱩᱭᱩᱜᱚᱜ ᱠᱟᱱᱟ, ᱱᱟᱣᱟ ᱢᱟᱹᱡᱷᱤ ᱠᱚ ᱵᱮᱱᱟᱣ ᱠᱟᱫᱮ, ᱡᱟᱦᱟᱸ ᱫᱚ ᱠᱟᱨᱛᱤᱠ ᱦᱮᱢᱵᱨᱚᱢ᱾ ᱟᱫᱚ ᱚᱱᱟ ᱣᱟᱞ ᱨᱟᱭᱴᱤᱝ ᱧᱮᱞ ᱛᱟᱭᱚᱢ ᱜᱮ ᱛᱮᱦᱮᱧ ᱥᱮᱛᱟᱜ 7 ᱵᱟᱡᱮ ᱤᱧ ᱥᱟᱶ ᱧᱟᱯᱟᱢ ᱞᱟᱹᱜᱤᱫ ᱮ ᱦᱮᱡ ᱞᱮᱱᱟ᱾ ᱟᱨ ᱱᱚᱜᱼᱚᱭ ᱡᱮ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱱᱚᱣᱟ ᱪᱮᱫᱟᱜ ᱚᱞ ᱠᱟᱱᱟ, ᱚᱱᱟ ᱵᱩᱡᱷᱟᱹᱣ ᱞᱟᱹᱜᱤᱫ ᱛᱮ᱾ ᱟᱫᱚ ᱯᱳᱭᱞᱳ ᱫᱚ ᱤᱧ ᱜᱤᱧ ᱠᱩᱞᱤ ᱧᱚᱜ ᱠᱮᱫᱮᱭᱟ ᱡᱮ ᱱᱚᱣᱟ ᱡᱟᱦᱟᱸ ᱚᱞ ᱠᱟᱱᱟ, ᱚᱱᱟ ᱟᱢᱮᱢ ᱯᱟᱲᱦᱟᱣ ᱠᱮᱜᱼᱟ, ᱟᱫᱚ ᱚᱱᱟ ᱨᱮᱱᱟᱜ ᱡᱟᱦᱟᱱᱟᱜ ᱵᱩᱡᱷᱟᱹᱣ, ᱢᱟᱱᱮ ᱢᱚᱛᱞᱚᱵ ᱮᱢ ᱩᱰᱩᱠ ᱫᱟᱲᱮ ᱠᱟᱣᱫᱟ? ᱟᱫᱚ ᱟᱡ ᱮ ᱢᱮᱱ ᱠᱮᱜᱼᱟᱭ, ᱵᱟᱝ, ᱤᱧ ᱫᱚ ᱱᱚᱜᱼᱚᱭ ᱦᱚᱯᱛᱟ ᱠᱷᱟᱱᱮᱠ ᱦᱩᱭᱩᱜ ᱠᱟᱱᱟ ᱱᱟᱣᱟ ᱢᱟᱹᱡᱷᱤᱧ ᱵᱮᱱᱟᱣ ᱠᱟᱱᱟ᱾ ᱟᱫᱚ ᱤᱧᱟᱹᱜ ᱩᱭᱦᱟᱹᱨ ᱛᱮ ᱤᱧ ᱫᱚᱧ ᱱᱚᱝᱠᱟᱧ ᱵᱤᱪᱟᱹᱨᱮᱜᱼᱟ, ᱯᱟᱞᱮ ᱢᱟᱨᱮ ᱢᱟᱹᱡᱷᱤ ᱡᱟᱦᱟᱸᱭ ᱛᱟᱦᱮᱸ ᱠᱟᱱᱟ ᱤᱧ ᱠᱷᱚᱱ ᱞᱟᱦᱟᱛᱮ, ᱩᱱᱤ ᱯᱟᱞᱮ ᱱᱚᱣᱟᱭ ᱚᱞ ᱠᱟᱜᱼᱟ ᱥᱮ ᱪᱮᱫ, ᱡᱮ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ᱾ ᱟᱫᱚ ᱯᱚᱨᱮ ᱞᱟᱛᱟᱨ ᱨᱮ ᱱᱚᱜᱼᱚᱭ ᱥᱮᱸᱜᱮᱞ ᱚᱞ ᱢᱮᱱᱟᱜ ᱛᱤᱧ ᱵᱩᱡᱷᱟᱹᱣ ᱠᱮᱜᱼᱟ, ᱵᱟᱝ, ᱱᱚᱣᱟ ᱫᱚ ᱥᱮᱸᱜᱮᱞ ᱵᱟᱞᱟ ᱠᱚ ᱚᱞ ᱠᱟᱜᱼᱟ᱾ ᱟᱫᱚ ᱩᱱᱤ ᱠᱩᱞᱤ ᱧᱚᱜ ᱠᱮᱫᱮᱭᱟ ᱡᱮ ᱱᱚᱜᱼᱚᱭ ᱡᱮ ᱚᱞᱮᱢ ᱯᱟᱲᱦᱟᱣ ᱠᱮᱜᱼᱟ ᱟᱨ ᱟᱢ ᱨᱟᱹᱜᱤ ᱛᱮ ᱵᱟᱝᱠᱷᱟᱱ ᱵᱟᱲᱟᱭ ᱞᱟᱹᱜᱤᱫ ᱛᱮ ᱱᱚᱜᱼᱚᱭ ᱮᱢ ᱦᱮᱡ ᱮᱱᱟ, ᱮᱸᱰᱮᱠᱷᱟᱱ ᱟᱢ ᱞᱟᱹᱭ ᱵᱩᱡᱷᱟᱹᱣ ᱞᱟᱹᱜᱤᱫ ᱛᱮᱫᱚ ᱱᱚᱣᱟ ᱠᱟᱱᱟ ᱡᱮ ᱱᱤᱛ ᱦᱟᱹᱵᱤᱡ ᱡᱟᱦᱟᱸᱭ ᱱᱩᱠᱩ ᱢᱟᱹᱡᱷᱤ ᱠᱚ ᱢᱮᱱᱟᱜ ᱠᱚᱣᱟ, ᱟᱫᱚ ᱟᱵᱚ ᱵᱚ ᱜᱩᱡᱩᱜ ᱠᱟᱱᱟ, ᱵᱟᱧᱪᱟᱜ ᱨᱮᱭᱟᱜ ᱠᱟᱛᱷᱟ ᱱᱚᱣᱟ ᱵᱟᱠᱚ ᱜᱟᱞᱢᱟᱨᱟᱜ ᱠᱟᱱᱟ᱾ ᱟᱫᱚ ᱪᱮᱫ ᱞᱮᱠᱟ ᱨᱮᱵᱚ ᱜᱩᱡᱩᱜ ᱠᱟᱱᱟ, ᱚᱱᱟ ᱠᱟᱹᱴᱤᱡ ᱢᱮᱱ ᱧᱚᱜ ᱮᱱᱟ ᱡᱮ ᱱᱚᱜᱼᱚᱭ ᱡᱮ ᱟᱵᱚ ᱦᱟᱥᱟ ᱵᱚ ᱨᱮᱡᱚᱜ ᱠᱟᱱᱟ, ᱵᱷᱟᱥᱟ ᱢᱟᱱᱮ ᱥᱟᱱᱛᱟᱞᱤ ᱨᱟᱡᱽ ᱵᱷᱟᱥᱟ ᱚᱱᱟ ᱡᱷᱟᱲᱠᱷᱚᱸᱰ ᱨᱮ ᱵᱟᱭ ᱦᱩᱭᱩᱜᱚᱜ ᱠᱟᱱᱟ, ᱡᱟᱹᱛᱤ ᱡᱩᱨᱩ ᱢᱟᱱᱮ ST, Kurmi ᱢᱟᱦᱟᱛᱚ ᱠᱚ ᱦᱩᱭᱩᱜᱚᱜ ᱠᱟᱱᱟ, ᱱᱚᱣᱟ ᱞᱟᱹᱜᱤᱫ ᱛᱮ ᱟᱛᱳ ᱨᱮ ᱵᱟᱭ ᱵᱤᱪᱟᱹᱨᱚᱜ ᱠᱟᱱᱟ᱾ ᱟᱵᱚ ᱚᱞᱚᱜ ᱯᱟᱲᱦᱟᱣ ᱠᱚᱲᱟ ᱠᱩᱲᱤ ᱠᱚᱣᱟᱜ ᱨᱳᱡᱽᱜᱟᱨ ᱵᱟᱭ ᱵᱟᱧᱪᱟᱜ ᱠᱟᱱᱟ, ᱟᱨ ᱱᱚᱜᱼᱚᱭ ᱥᱟᱨᱱᱟ ᱫᱷᱚᱨᱚᱢ ᱠᱳᱰ ᱥᱚᱨᱠᱟᱨ ᱵᱟᱭ ᱮᱢᱟᱵᱚᱱ ᱠᱟᱱᱟ᱾ ᱟᱫᱚ ᱱᱚᱣᱟ ᱠᱚ ᱤᱫᱤ ᱠᱟᱛᱮ ᱫᱚ ᱚᱠᱟ ᱟᱛᱳ ᱨᱮᱱ ᱚᱠᱚᱭ ᱢᱟᱹᱡᱷᱤ ᱦᱚᱸ ᱱᱤᱛ ᱦᱟᱹᱵᱤᱡ ᱱᱚᱣᱟ ᱜᱟᱞᱢᱟᱨᱟᱣ ᱠᱚ ᱵᱟᱠᱚ ᱦᱩᱭᱮᱜᱼᱟ᱾ ᱟᱫᱚ ᱱᱚᱣᱟ ᱠᱚ ᱤᱫᱤ ᱠᱟᱛᱮ ᱟᱛᱳ ᱨᱮ ᱜᱟᱞᱢᱟᱨᱟᱣ ᱞᱟᱹᱠᱛᱤ ᱠᱟᱱᱟ ᱥᱮ ᱵᱟᱝ? ᱟᱨ ᱱᱚᱣᱟ ᱠᱚ ᱵᱟᱧᱪᱟᱣ ᱞᱮᱱᱠᱷᱟᱱ ᱛᱚᱵᱮᱱᱟ ᱟᱵᱚ ᱟᱹᱛᱩ ᱫᱤᱥᱚᱢ ᱥᱮ ᱟᱵᱚ ᱮᱴᱟᱜ ᱡᱟᱹᱛᱤ ᱞᱮᱠᱟ ᱟᱵᱚᱣᱟᱜ ᱚᱥᱛᱤᱛᱛᱚ ᱦᱚᱸ ᱵᱟᱧᱪᱟᱜᱼᱟ᱾ ᱟᱫᱚ ᱚᱱᱟ ᱠᱚ ᱠᱟᱹᱴᱤᱡ ᱵᱤᱥᱛᱟᱨ ᱛᱮ ᱢᱮᱱ ᱵᱩᱡᱷᱟᱹᱣ ᱟᱠᱚ ᱠᱷᱟᱱ, ᱟᱨ ᱟᱡ ᱥᱟᱶᱛᱮ ᱵᱟᱨ ᱦᱚᱲ ᱠᱤᱱ ᱦᱮᱡ ᱞᱮᱱᱟ, ᱛᱚ ᱩᱱᱠᱩ ᱯᱨᱟᱭ 7-8 ᱢᱤᱱᱤᱴ ᱜᱟᱱ ᱫᱚ ᱛᱷᱤᱨ ᱜᱮᱠᱚ ᱛᱟᱦᱮᱸᱭᱮᱱᱟ᱾ ᱚᱱᱟ ᱯᱚᱨ ᱡᱟᱦᱟᱸᱭ ᱢᱟᱹᱡᱷᱤ ᱠᱟᱨᱛᱤᱠ ᱦᱮᱢᱵᱨᱚᱢᱮ ᱢᱮᱱ ᱠᱮᱜᱼᱟ, ᱱᱤᱛ ᱫᱚ ᱟᱞᱮ ᱞᱮ ᱵᱩᱡᱷᱟᱹᱣ ᱠᱮᱜᱼᱟ ᱡᱮ ᱱᱚᱣᱟ ᱡᱟᱦᱟᱸ ᱚᱞ ᱠᱟᱱᱟ, ᱱᱚᱣᱟ ᱨᱮᱱᱟᱜ ᱥᱟᱹᱨᱤᱭᱟᱜ ᱢᱮᱱᱮᱛ ᱫᱚ ᱪᱮᱫ ᱠᱟᱱᱟ᱾ ᱛᱚ ᱟᱞᱮ 2-3 ᱫᱤᱱ ᱵᱷᱤᱛᱟᱹᱨ ᱨᱮ ᱱᱚᱜᱼᱚᱭ ᱡᱮ ᱡᱟᱦᱟᱸ ᱠᱟᱛᱷᱟ ᱱᱤᱛ ᱟᱞᱮ ᱯᱮ ᱦᱚᱲ ᱞᱮ ᱵᱩᱡᱷᱟᱹᱣ ᱠᱮᱜᱼᱟ, ᱱᱚᱣᱟ ᱟᱞᱮᱭᱟᱜ ᱟᱛᱳ ᱨᱮ ᱱᱚᱣᱟ ᱠᱟᱛᱷᱟ ᱠᱚᱜᱮ ᱞᱟᱹᱭ ᱥᱚᱫᱚᱨ ᱞᱟᱹᱜᱤᱫ ᱛᱮ ᱢᱤᱫᱴᱟᱝ ᱢᱤᱴᱤᱝ ᱞᱮ ᱦᱚᱦᱚᱭᱟ ᱟᱨ ᱚᱸᱰᱮ ᱥᱮᱸᱜᱮᱞ ᱯᱨᱚᱛᱤᱱᱤᱫᱷᱤᱭᱟᱜ ᱩᱯᱚᱥᱛᱷᱤᱛᱤ ᱞᱮ ᱠᱷᱚᱡᱚᱜᱼᱟ᱾ ᱟᱨ ᱚᱱᱟ ᱯᱚᱨ ᱟᱭᱟᱜ ᱢᱳᱵᱟᱭᱤᱞ ᱱᱚᱢᱵᱚᱨ ᱠᱚ ᱮᱢ ᱵᱟᱲᱟ ᱠᱟᱛᱮ ᱟᱨ ᱜᱟᱞᱢᱟᱨᱟᱣ ᱯᱩᱨᱟᱹᱣ ᱮᱱ ᱠᱷᱟᱱ ᱟᱫᱚ ᱠᱚ ᱥᱮᱱ ᱮᱱᱟ᱾ ᱟᱫᱚ ᱱᱚᱜᱼᱚᱭ ᱡᱮ ᱡᱟᱦᱟᱸ ᱚᱱᱩᱵᱷᱚᱵ ᱦᱩᱭᱮᱱᱟ, ᱯᱟᱞᱮ ᱩᱱᱤ ᱨᱟᱹᱜᱤ ᱛᱮ, ᱟᱨ ᱵᱟᱝᱠᱷᱟᱱ ᱫᱚ ᱱᱚᱣᱟ ᱪᱮᱫᱟᱜ ᱚᱞ ᱮᱱᱟ, ᱱᱚᱣᱟ ᱵᱩᱡᱷᱟᱹᱣ ᱞᱟᱹᱜᱤᱫ ᱛᱮ ᱱᱚᱜᱼᱚᱭ ᱡᱮ ᱧᱟᱯᱟᱢ ᱠᱟᱛᱮ ᱡᱟᱦᱟᱸ ᱠᱟᱛᱷᱟ ᱥᱮ ᱡᱟᱦᱟᱸ ᱵᱤᱪᱟᱹᱨ ᱩᱱᱤ ᱨᱮ ᱱᱩᱠᱩ ᱯᱮ ᱦᱚᱲ ᱨᱮ ᱞᱟᱹᱭ ᱯᱟᱥᱱᱟᱣ ᱮᱱᱟ᱾ ᱟᱨ ᱩᱱᱠᱩ ᱚᱱᱟ ᱨᱮᱠᱚ ᱢᱟᱱᱮ ᱢᱤᱫ ᱞᱮᱠᱟ ᱫᱚᱠᱚ ᱡᱚᱥ ᱮᱱ ᱜᱮᱭᱟ ᱡᱮ ᱥᱟᱹᱨᱤ ᱜᱮᱛᱚ ᱱᱤᱛ ᱦᱟᱹᱵᱤᱡ ᱡᱩᱫᱤ ᱡᱟᱦᱟᱸᱭ ᱢᱟᱹᱡᱷᱤ ᱵᱚ ᱢᱮᱱᱚᱜ ᱠᱟᱱᱟ ᱟᱨ ᱡᱩᱫᱤ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱨᱮᱱᱟᱜ ᱮᱡᱮᱱᱰᱟ ᱪᱮᱛᱟᱱ ᱨᱮᱜᱮ ᱟᱵᱚᱣᱟᱜ ᱡᱟᱦᱟᱱᱟᱜ ᱠᱟᱹᱢᱤ ᱦᱚᱨᱟ ᱵᱟᱝ ᱛᱟᱦᱮᱱᱟ, ᱮᱸᱰᱮᱠᱷᱟᱱ ᱥᱟᱹᱨᱤᱜᱮ ᱢᱟᱹᱡᱷᱤ ᱠᱚ ᱦᱚᱛᱮ ᱛᱮᱜᱮ ᱱᱚᱣᱟ ᱟᱹᱛᱩ ᱫᱤᱥᱚᱢ ᱫᱚ ᱜᱩᱡᱩᱜ ᱠᱟᱱᱟ᱾ ᱟᱫᱚ ᱢᱟᱹᱡᱷᱤ ᱵᱚ ᱮᱡᱮᱱᱰᱟ ᱪᱮᱛᱟᱱ ᱨᱮᱵᱚ ᱠᱟᱹᱢᱤ ᱞᱮᱠᱷᱟᱱ ᱟᱨ ᱵᱚ ᱵᱩᱡᱷᱟᱹᱣ ᱞᱮᱠᱷᱟᱱ, ᱮᱸᱰᱮᱠᱷᱟᱱ ᱟᱹᱛᱩ ᱫᱤᱥᱚᱢ ᱵᱟᱧᱪᱟᱣ ᱫᱟᱲᱮᱭᱟᱜᱼᱟ᱾ ᱚᱱᱟ ᱞᱮᱠᱟᱛᱮ ᱟᱠᱚ ᱦᱚᱸᱠᱚ ᱵᱤᱪᱟᱹᱨ ᱧᱟᱢ ᱠᱮᱫ ᱜᱮᱭᱟ᱾ ᱡᱟᱦᱟᱸ ᱥᱮᱸᱜᱮᱞ ᱥᱮᱫ ᱠᱷᱚᱱ ᱟᱵᱚ ᱵᱚ ᱚᱞᱮᱜᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱨᱮᱱᱟᱜ ᱚᱨᱛᱷᱚ ᱪᱮᱫ ᱠᱟᱱᱟ? ᱟᱫᱚ ᱩᱱᱠᱩ ᱱᱟᱜ ᱠᱷᱟᱱ ᱵᱟᱨ ᱫᱤᱱ ᱯᱚᱨᱮ ᱜᱮ ᱟᱠᱚᱣᱟᱜ ᱴᱚᱞᱟ ᱨᱮ ᱢᱤᱴᱤᱝ ᱦᱚᱦᱚ ᱨᱮᱱᱟᱜ ᱱᱚᱣᱟ ᱠᱚ ᱨᱚᱲ ᱦᱚᱴᱚ ᱠᱟᱜᱼᱟ᱾ ᱱᱚᱣᱟ ᱜᱷᱚᱴᱚᱱᱟ ᱫᱚ ᱛᱮᱦᱮᱧᱟᱜ ᱥᱮᱛᱟᱜ ᱱᱚᱣᱟ, ᱟᱨ ᱱᱚᱣᱟ ᱜᱮ ᱥᱮᱛᱟᱜ ᱡᱩᱢ ᱨᱮᱦᱚᱸ ᱨᱚᱲ ᱥᱚᱫᱚᱨ ᱞᱮᱱᱟ᱾ ᱟᱨ ᱛᱟᱨᱟᱥᱤᱧ ᱫᱚ ᱱᱚᱣᱟ ᱠᱟᱸᱛᱚᱞ ᱥᱮᱱ ᱦᱩᱭ ᱞᱮᱱᱟ, ᱚᱸᱰᱮ ᱠᱷᱚᱱ ᱱᱮᱜᱼᱮ ᱚᱲᱟᱜ ᱥᱮᱴᱮᱨ ᱦᱩᱭᱱᱟ᱾ ᱟᱫᱚ ᱰᱟᱦᱟᱨ ᱨᱮ ᱛᱟᱦᱮᱸ ᱠᱟᱨᱚᱱ ᱛᱮ ᱡᱟᱦᱟᱱᱟᱜ ᱵᱟᱹᱞᱤᱧ ᱨᱤᱯᱳᱨᱴ ᱮᱫ ᱛᱟᱦᱮᱸᱫ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱡᱚᱦᱟᱨ᱾ ᱟᱹᱰᱤ ᱥᱟᱨᱦᱟᱣ ᱞᱚᱠᱥᱢᱚᱱ ᱠᱤᱥᱠᱩ ᱜᱚᱢᱠᱮ, ᱱᱚᱣᱟ ᱦᱩᱜᱽᱞᱤ ᱡᱳᱱᱟᱞ ᱦᱮᱰ, ᱡᱟᱦᱟᱸ ᱨᱤᱯᱳᱨᱴ ᱠᱚ ᱞᱟᱹᱭᱟᱫ ᱵᱚᱱᱟ, ᱱᱚᱣᱟ ᱞᱟᱹᱜᱤᱫ ᱟᱹᱰᱤ ᱟᱭᱢᱟ ᱥᱟᱨᱦᱟᱣ ᱟᱨ ᱡᱚᱦᱟᱨ᱾ ᱟᱪᱪᱷᱟ, ᱥᱮᱸᱜᱮᱞ ᱥᱟᱢᱨᱳᱭ, ᱟᱢ ᱢᱟᱭᱤᱠ ᱮᱢ ᱡᱷᱤᱡ ᱞᱮᱫᱟ, ᱢᱟᱥᱮ ᱟᱢ ᱯᱟᱦᱴᱟ ᱥᱮᱱ ᱠᱷᱚᱱ ᱵᱤᱪᱟᱹᱨ ᱠᱚ ᱨᱤᱯᱳᱨᱴ ᱠᱚᱵᱚᱱ ᱟᱸᱡᱚᱢᱟ᱾ ᱟᱪᱪᱷᱟ, ᱢᱟ ᱥᱮᱸᱜᱮᱞ ᱥᱟᱢᱨᱳᱭ᱾ ᱢᱟᱭᱤᱠ ᱮᱢ ᱡᱷᱤᱡ ᱫᱟᱲᱮᱭᱟᱜᱼᱟ᱾ ᱟᱪᱪᱷᱟ, ᱢᱟ, ᱟᱵᱚᱣᱟᱜ ᱴᱟᱭᱤᱢ ᱦᱚᱸ ᱡᱟᱣᱨᱟᱜ ᱠᱟᱱᱟ, ᱟᱨ ᱡᱟᱦᱟᱸᱭ ᱠᱚ ᱵᱤᱪᱟᱹᱨ ᱠᱚᱵᱚᱱ ᱫᱚᱦᱚᱭ ᱠᱷᱟᱡ ᱫᱚ ᱥᱟᱶᱛᱮ ᱨᱤᱯᱳᱨᱴ ᱠᱚ ᱵᱚᱱ ᱟᱸᱡᱚᱢᱟ᱾ ᱡᱚᱦᱟᱨ ᱜᱮ ᱜᱚᱢᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱟᱵᱚ ᱯᱟᱹᱨᱥᱤ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱥᱟᱶᱛᱮ ᱟᱵᱚ ᱮᱭᱟᱭ ᱨᱟᱡᱽ ᱨᱮᱱ ᱥᱮᱸᱜᱮᱞ ᱠᱟᱹᱢᱤᱭᱟᱹ ᱠᱟᱨᱡᱚᱠᱚᱨᱛᱟ ᱠᱚ, ᱡᱚᱛᱚ ᱠᱚᱜᱮ ᱡᱚᱦᱟᱨ᱾ ᱤᱧᱟᱹᱜ ᱧᱩᱛᱩᱢ ᱯᱨᱚᱢᱤᱞᱟ ᱴᱩᱰᱩ, ᱟᱹᱛᱩ ᱦᱟᱹᱨᱤᱱᱪᱟᱨᱟ, ᱢᱚᱦᱤᱞᱟ ᱢᱳᱨᱪᱟ ᱨᱮᱱ ᱯᱨᱮᱥᱤᱰᱮᱱᱴ᱾ ᱛᱚ ᱤᱧ ᱫᱚ ᱠᱷᱟᱴᱚ ᱛᱮ ᱨᱤᱯᱳᱨᱴ ᱞᱮᱠᱟᱧ ᱞᱟᱹᱭᱟ᱾ ᱛᱮᱦᱮᱧ ᱟᱵᱚ ᱡᱟᱦᱟᱸ ᱜᱚᱢᱠᱮ, ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱟᱫᱚ ᱱᱚᱣᱟ ᱠᱟᱹᱢᱤ ᱦᱚᱨᱟ ᱣᱟᱞ ᱨᱟᱭᱴᱤᱝ ᱜᱮ ᱛᱮᱦᱮᱧ ᱠᱷᱚᱱ ᱟᱞᱮ ᱞᱮ ᱮᱛᱚᱦᱚᱵ ᱠᱮᱫᱟ᱾ ᱟᱨ ᱱᱚᱣᱟ ᱜᱚᱴᱟ ᱜᱮ ᱱᱚᱣᱟ ᱚᱞ ᱨᱮᱭᱟᱜ ᱟᱞᱮ ᱱᱚᱣᱟ ᱨᱮ ᱠᱩᱨᱩᱢᱩᱴᱩ ᱢᱮᱱᱟᱜ ᱞᱮᱭᱟ᱾ ᱟᱫᱚ ᱱᱤᱭᱟᱹ ᱠᱚ ᱞᱟᱹᱭ ᱠᱟᱛᱮ ᱜᱮ ᱢᱟ ᱜᱚᱢᱠᱮ ᱡᱚᱦᱟᱨ᱾ ᱡᱚᱦᱟᱨ᱾ ᱟᱹᱰᱤ ᱥᱟᱨᱦᱟᱣ ᱯᱨᱚᱢᱤᱞᱟ ᱴᱩᱰᱩ ᱵᱟᱥᱠᱟ, ᱵᱟᱠᱥᱟ ᱟᱥᱟᱢ ᱠᱷᱚᱱᱟᱜ ᱨᱤᱯᱳᱨᱴ ᱮ ᱞᱟᱹᱭᱚᱜ ᱠᱟᱱᱟ᱾ ᱟᱹᱰᱤ ᱥᱟᱨᱦᱟᱣ᱾ ᱢᱟ ᱮᱱᱠᱷᱟᱱ ᱱᱚᱝᱠᱟ ᱜᱮ ᱨᱤᱯᱳᱨᱴ ᱠᱚᱵᱚᱱ ᱞᱟᱹᱭ ᱢᱟ ᱟᱨ ᱥᱟᱶᱛᱮ ᱵᱤᱪᱟᱹᱨ ᱠᱚ᱾ ᱟᱪᱪᱷᱟ, ᱢᱟ ᱥᱟᱱᱟᱢ ᱠᱚ ᱡᱚᱦᱟᱨ᱾ ᱛᱮᱦᱮᱧᱟᱜ ᱡᱩᱢ ᱢᱤᱴᱤᱝ ᱨᱮ ᱟᱪᱪᱷᱟ, ᱯᱮ ᱛᱷᱤᱨ ᱮᱱᱟ᱾ ᱛᱮᱦᱮᱧ ᱥᱩᱱᱤᱞ ᱦᱟᱸᱥᱫᱟᱜᱟᱜ ᱠᱩᱨᱩᱢᱩᱴᱩ ᱛᱮ ᱱᱚᱜᱼᱚᱭ 185 ᱦᱚᱲ ᱯᱮ ᱡᱚᱭᱮᱱ ᱠᱮᱜᱼᱟ᱾ ᱱᱤᱭᱟᱹ ᱦᱟᱹᱞᱤ ᱫᱚ ᱱᱩᱱᱟᱹᱜ ᱥᱟᱸᱜᱮ ᱫᱚ ᱵᱟᱯᱮ ᱡᱚᱭᱮᱱᱮᱫ ᱛᱟᱦᱮᱸᱫ᱾ ᱟᱫᱚ ᱠᱩᱠᱢᱩ ᱪᱮᱛᱟᱱ ᱨᱮᱢᱟ ᱪᱮᱫ ᱦᱚᱸ ᱵᱟᱯᱮ ᱨᱚᱲᱮᱜᱼᱟ᱾ ᱟᱫᱚ ᱱᱚᱝᱠᱟ ᱵᱩᱡᱷᱟᱹᱜᱼᱟ, ᱱᱚᱣᱟ ᱠᱩᱠᱢᱩ ᱫᱚ ᱤᱧᱟᱹᱜ ᱠᱟᱱᱟ, ᱟᱯᱮᱭᱟᱜ ᱫᱚ ᱵᱟᱝ ᱠᱟᱱᱟ, ᱥᱚᱢᱟᱡᱟᱜ ᱦᱚᱸ ᱵᱟᱝ ᱠᱟᱱᱟ᱾ ᱵᱩᱡᱷᱟᱹᱣ ᱜᱮ ᱵᱟᱯᱮ ᱫᱟᱲᱮᱭᱟᱜᱼᱟ ᱯᱮ ᱛᱟᱵᱚ᱾ ᱢᱟ ᱥᱟᱱᱟᱢ ᱠᱚ ᱡᱚᱦᱟᱨ᱾ ᱤᱧᱟᱹᱜ ᱱᱮᱴᱣᱟᱨᱠ ᱰᱤᱥᱴᱟᱨᱵ ᱞᱮᱫᱟᱭ᱾ ᱱᱚᱜᱼᱚᱭ ᱛᱮᱦᱮᱧ ᱡᱟᱦᱟᱸᱭ ᱯᱮ ᱥᱮᱞᱮᱫ ᱠᱟᱱᱟ ᱡᱩᱢ ᱨᱮ, ᱵᱤᱥᱮᱥ ᱠᱚᱨᱮ ᱱᱟᱣᱟᱱ ᱠᱚ ᱡᱟᱦᱟᱸᱭ ᱛᱮᱦᱮᱧ ᱯᱮ ᱥᱮᱞᱮᱫ ᱠᱟᱱᱟ ᱥᱮ ᱵᱟᱵᱚᱱ ᱥᱮᱞᱮᱫ ᱠᱟᱱᱟ ᱞᱟᱦᱟ ᱛᱮᱫᱚ, ᱟᱫᱚ ᱱᱚᱜᱼᱚᱭ ᱫᱤᱥᱚᱢ ᱜᱚᱢᱠᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱟᱵᱚ ᱛᱟᱞᱟᱨᱮ ᱡᱟᱦᱟᱸ ᱠᱩᱠᱢᱩ ᱠᱚᱭ ᱞᱟᱹᱭ ᱠᱮᱜᱼᱟ ᱡᱮ ᱟᱵᱚ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱠᱚᱵᱚᱱ ᱡᱩᱢᱤᱫᱚᱜᱼᱟ, ᱮᱠᱷᱮᱱ ᱵᱮᱝᱜᱚᱞ ᱨᱮᱱ ᱫᱚ ᱵᱟᱝᱟ, ᱥᱮ ᱮᱠᱷᱮᱱ ᱟᱥᱟᱢ ᱥᱮ ᱮᱠᱷᱮᱱ ᱡᱷᱟᱲᱠᱷᱚᱸᱰ ᱨᱮᱱ ᱫᱚ ᱵᱟᱝᱟ, ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱠᱚᱵᱚᱱ ᱡᱩᱢᱤᱫᱚᱜᱼᱟ᱾ ᱪᱮᱫ ᱞᱟᱹᱜᱤᱫ ᱵᱚᱱ ᱡᱩᱢᱤᱫᱚᱜᱼᱟ? ᱦᱟᱥᱟ ᱵᱟᱧᱪᱟᱣ ᱞᱟᱹᱜᱤᱫ, ᱥᱟᱱᱛᱟᱲᱤ ᱵᱷᱟᱥᱟ ᱵᱟᱧᱪᱟᱣ ᱞᱟᱹᱜᱤᱫ, ᱡᱟᱹᱛᱤ ᱡᱩᱲᱩ ᱵᱟᱧᱪᱟᱣ ᱞᱟᱹᱜᱤᱫ, ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ, ᱨᱳᱡᱽᱜᱟᱨ ᱞᱟᱹᱜᱤᱫ ᱟᱨ ᱥᱚᱢᱟᱡᱽ ᱥᱩᱫᱷᱟᱹᱨ ᱞᱟᱹᱜᱤᱫ᱾ ᱛᱚ ᱱᱚᱣᱟ ᱫᱚ ᱟᱹᱰᱤ ᱢᱟᱨᱟᱝ ᱠᱩᱠᱢᱩ ᱠᱟᱱᱟ᱾ ᱟᱫᱚ ᱡᱩᱫᱤ ᱟᱢᱟᱜ ᱦᱚᱸ ᱱᱚᱣᱟ ᱠᱩᱠᱢᱩ ᱛᱟᱦᱮᱱᱟ ᱡᱮ ᱤᱧ ᱦᱚᱸ ᱦᱟᱥᱟᱧ ᱵᱟᱧᱪᱟᱣᱟ, ᱤᱧ ᱦᱚᱸ ᱥᱟᱱᱛᱟᱲᱤ ᱨᱟᱡᱽ ᱵᱷᱟᱥᱟ ᱡᱷᱟᱲᱠᱷᱚᱸᱰ ᱨᱮᱱ ᱦᱩᱭᱤᱧ ᱠᱷᱚᱡᱚᱜ ᱠᱟᱱᱟ, ᱤᱧ ᱦᱚᱸ ᱱᱚᱣᱟ ᱡᱟᱹᱛᱤ ᱡᱩᱲᱩ ᱠᱩᱲᱢᱤ ᱠᱚ ᱡᱟᱦᱟᱸ ᱠᱚ ᱠᱷᱚᱡᱚᱜ ᱠᱟᱱᱟ, ᱚᱱᱟ ᱠᱚ ᱵᱟᱧᱪᱟᱣ ᱥᱟᱱᱟᱧ ᱠᱟᱱᱟ᱾ ᱡᱩᱫᱤ ᱥᱟᱨᱱᱟ ᱫᱷᱚᱨᱚᱢ ᱠᱚᱞᱚᱢ ᱠᱳᱰ ᱵᱟᱧᱪᱟᱣ ᱥᱟᱱᱟᱭᱮᱫ ᱢᱮᱭᱟ, ᱨᱳᱡᱽᱜᱟᱨ ᱧᱟᱢ ᱥᱟᱱᱟᱭᱮᱫ ᱢᱮᱭᱟ, ᱟᱨ ᱥᱚᱢᱟᱡᱽ ᱨᱮ ᱨᱩᱢᱩᱜ ᱵᱩᱞᱩᱜ ᱰᱟᱹᱱ-ᱯᱟᱱᱛᱮ ᱢᱚᱦᱤᱞᱟ ᱵᱤᱨᱳᱫᱷᱤ ᱢᱟᱱᱥᱤᱠᱚᱛᱟ ᱵᱟᱧᱪᱟᱣ ᱥᱟᱱᱟᱭᱮᱫ ᱢᱮᱭᱟ, ᱥᱮ ᱚᱱᱟ ᱠᱷᱚᱡ ᱥᱟᱦᱟ ᱥᱟᱱᱟᱭᱮᱫ ᱢᱮᱭᱟ, ᱟᱨ ᱱᱚᱣᱟ ᱥᱚᱢᱟᱡᱽ ᱨᱮ, ᱱᱚᱣᱟ ᱫᱷᱟᱹᱨᱛᱤ ᱨᱮ ᱢᱟᱱᱣᱟ ᱞᱮᱠᱟ ᱵᱟᱧᱪᱟᱣ ᱛᱟᱦᱮᱸ ᱥᱟᱱᱟᱭᱮᱫ ᱢᱮᱭᱟ, ᱛᱟᱦᱚᱞᱮ ᱠᱷᱟᱱ ᱫᱚ ᱟᱢᱟᱜ ᱦᱚᱸ ᱱᱚᱣᱟ ᱠᱩᱠᱢᱩ ᱧᱮᱞ ᱞᱟᱹᱠᱛᱤ ᱠᱟᱱᱟ᱾ ᱱᱚᱣᱟ ᱠᱩᱠᱢᱩ ᱫᱚ ᱥᱟᱞᱠᱷᱟᱱ ᱢᱩᱨᱢᱩᱣᱟᱜ ᱫᱚ ᱮᱠᱟᱭ ᱫᱚ ᱵᱟᱝ, ᱥᱟᱱᱟᱢ ᱦᱚᱲᱟᱜ ᱱᱚᱣᱟ ᱠᱩᱠᱢᱩ ᱛᱟᱦᱮᱸ ᱞᱟᱹᱠᱛᱤ ᱠᱟᱱᱟ᱾ ᱛᱚᱵᱮ ᱠᱷᱟᱱ ᱜᱮ ᱱᱚᱣᱟ ᱥᱚᱢᱟᱡᱽ ᱨᱮ, ᱱᱚᱣᱟ ᱫᱷᱟᱹᱨᱛᱤ ᱨᱮ ᱟᱢ ᱢᱟᱱᱣᱟ ᱞᱮᱠᱟᱢ ᱵᱟᱧᱪᱟᱜᱼᱟ᱾ ᱛᱚ ᱤᱧ ᱫᱩᱧ ᱢᱮᱱᱟ, ᱱᱚᱣᱟ ᱠᱩᱠᱢᱩ ᱫᱚ ᱟᱢ, ᱤᱧ, ᱟᱵᱚ ᱥᱟᱱᱟᱢ ᱦᱚᱲ ᱱᱚᱣᱟ ᱥᱚᱢᱟᱡᱽ ᱱᱚᱣᱟ ᱠᱩᱠᱢᱩ ᱧᱮᱞ ᱞᱟᱹᱠᱛᱤ ᱠᱟᱱᱟ᱾ ᱛᱚᱵᱮ ᱠᱷᱟᱱ ᱜᱮ ᱟᱵᱚ ᱱᱚᱣᱟ ᱫᱷᱟᱹᱨᱛᱤ ᱨᱮ ᱢᱟᱱᱣᱟ ᱞᱮᱠᱟ ᱵᱚᱱ ᱵᱟᱧᱪᱟᱜᱼᱟ᱾ ᱟᱫᱚ ᱡᱩᱫᱤ ᱢᱟ ᱥᱟᱱᱟᱢ ᱦᱚᱲᱟᱜ ᱱᱚᱣᱟ ᱠᱩᱠᱢᱩ ᱟᱵᱚᱣᱟᱜ ᱢᱮᱱᱟᱜᱼᱟ, ᱮᱱᱠᱷᱟᱱ ᱫᱮᱞᱟ ᱵᱚ ᱥᱮᱸᱜᱮᱞ ᱨᱮᱵᱚᱱ ᱡᱩᱠᱛᱚᱜᱼᱟ᱾ ᱥᱮᱸᱜᱮᱞᱟᱜ ᱵᱤᱪᱟᱹᱨ, ᱥᱟᱞᱠᱷᱟᱱ ᱢᱩᱨᱢᱩᱣᱟᱜ ᱵᱤᱪᱟᱹᱨ ᱰᱮᱞᱤ ᱜᱮ ᱡᱩᱢ ᱢᱤᱴᱤᱝ ᱨᱮ ᱦᱟᱹᱴᱤᱧᱚᱜ ᱠᱟᱱᱟ᱾ ᱢᱤᱴᱤᱝ ᱠᱚ, ᱢᱤᱪᱷᱤᱞ ᱠᱚ ᱦᱩᱭᱩᱜ ᱠᱟᱱᱟ, ᱥᱟᱱᱟᱢᱟᱜ ᱨᱮᱵᱚᱱ ᱥᱮᱞᱮᱫᱚᱜ᱾ ᱫᱤᱥᱚᱢ ᱜᱚᱢᱠᱮᱭᱟᱜ ᱵᱷᱮᱞᱩ ᱠᱟᱛᱷᱟᱭ ᱞᱟᱹᱭ ᱠᱮᱜᱼᱟ᱾ ᱟᱨ ᱤᱧ ᱱᱚᱣᱟᱧ ᱢᱮᱱᱟ, ᱱᱚᱜᱼᱚᱭ ᱟᱵᱚᱣᱟᱜ ᱵᱷᱮᱞᱩ ᱡᱟᱦᱟᱸ ᱦᱩᱭᱩᱜ ᱢᱟ, ᱥᱟᱞᱠᱷᱟᱱ ᱢᱩᱨᱢᱩ ᱜᱚᱢᱠᱮᱭᱟᱜ ᱵᱷᱮᱞᱩ ᱫᱚ ᱟᱵᱚ ᱥᱚᱢᱟᱡᱽ 1000 ᱵᱚᱪᱷᱚᱨ, 1000 ᱵᱟᱨ ᱡᱟᱱᱟᱢ ᱨᱮᱦᱚᱸ ᱱᱚᱣᱟ ᱩᱱᱤᱭᱟᱜ ᱵᱷᱮᱞᱩ ᱵᱟᱵᱚᱱ ᱯᱩᱨᱟᱹᱣ ᱫᱟᱲᱮᱭᱟᱜᱼᱟ᱾ ᱛᱤᱥ ᱵᱟᱵᱚᱱ ᱯᱩᱨᱟᱹᱣ ᱫᱟᱲᱮᱭᱟᱜᱼᱟ? ᱥᱟᱱᱛᱟᱲᱤ ᱨᱟᱡᱽ ᱵᱷᱟᱥᱟᱭ, ᱥᱟᱱᱛᱟᱲᱤ ᱵᱷᱟᱥᱟ ᱡᱤᱛᱠᱟᱹᱨ ᱟᱠᱟᱫ ᱵᱚᱱᱟ, TNT SPT act ᱱᱩᱭ ᱵᱟᱧᱪᱟᱣ ᱨᱩᱣᱟᱹᱲ ᱟᱠᱟᱫ ᱵᱚᱱᱟᱭ᱾ ᱟᱨ ᱱᱚᱜᱼᱚᱭ ᱟᱹᱰᱤᱜᱟᱱ ᱠᱟᱹᱢᱤ ᱥᱤᱫᱩ ᱠᱟᱹᱱᱦᱩ ᱰᱟᱠ ᱴᱤᱠᱤᱴ ᱮ ᱩᱪᱷᱟᱹᱱ ᱦᱚᱪᱚ ᱟᱠᱟᱫᱼᱟ᱾ ᱚᱱᱠᱟᱜᱮ ᱟᱵᱚ ᱥᱚᱢᱟᱡᱽ ᱨᱮ ᱱᱚᱜᱼᱚᱭ ᱡᱩᱢᱤᱫ ᱠᱟᱛᱮ ᱡᱤᱛᱠᱟᱹᱨ ᱞᱟᱹᱜᱤᱫ, ᱱᱚᱜᱼᱚᱭ ᱥᱟᱨᱱᱟ ᱫᱷᱚᱨᱚᱢ ᱠᱳᱰ ᱞᱟᱹᱜᱤᱫ ᱦᱚᱸ ᱞᱟᱹᱲᱦᱟᱹᱭ ᱠᱟᱱᱟᱭ᱾ ᱟᱨ ᱥᱚᱢᱟᱡᱽ ᱨᱮ ᱨᱩᱢᱩᱜ ᱠᱚ, ᱵᱩᱞᱩᱜ ᱠᱚ, ᱰᱟᱹᱱ ᱯᱟᱱᱛᱮ ᱠᱚ ᱥᱟᱱᱟᱢ ᱪᱟᱵᱟᱭᱮᱫᱼᱟ᱾ ᱟᱨ ᱢᱚᱦᱤᱞᱟ ᱠᱚ ᱱᱚᱣᱟ ᱥᱚᱢᱟᱡᱽ ᱨᱮ ᱟᱹᱰᱤ ᱢᱟᱨᱟᱝ ᱢᱤᱫᱴᱮᱱ ᱥᱩᱡᱳᱜᱽ ᱮ ᱮᱢ ᱟᱠᱟᱫ ᱠᱚᱣᱟ ᱞᱟᱦᱟᱜ ᱨᱮᱱᱟᱜ᱾ ᱟᱫᱚ ᱢᱟ, ᱤᱧ ᱯᱟᱦᱴᱟ ᱥᱮᱱ ᱠᱷᱚᱱ ᱱᱚᱜᱼᱚᱭ ᱤᱧ ᱟᱹᱰᱤ ᱜᱚᱨᱚᱵ ᱤᱧ ᱵᱩᱡᱷᱟᱹᱣᱟ ᱱᱚᱣᱟ ᱥᱮᱸᱜᱮᱞ ᱨᱮ ᱡᱩᱠᱛᱚ ᱠᱟᱛᱮᱫ, ᱥᱮᱞᱮᱫ ᱠᱟᱛᱮᱫ, ᱟᱨ ᱥᱟᱞᱠᱷᱟᱱ ᱢᱩᱨᱢᱩ ᱟᱨ ᱱᱚᱣᱟ ᱥᱮᱸᱜᱮᱞ ᱯᱚᱨᱤᱵᱟᱨ ᱨᱮ ᱢᱤᱫᱴᱮᱱ ᱥᱚᱫᱚᱥᱥᱚ ᱠᱟᱹᱱᱟᱹᱧ᱾ ᱤᱧ ᱜᱚᱨᱚᱵ ᱤᱧ ᱵᱩᱡᱷᱟᱹᱣᱟ ᱱᱚᱣᱟ ᱯᱚᱨᱤᱵᱟᱨ ᱨᱮ ᱡᱩᱠᱛᱚ ᱠᱟᱛᱮᱫ, ᱤᱧ ᱦᱚᱸ ᱱᱚᱣᱟ ᱯᱚᱨᱤᱵᱟᱨ ᱨᱮ ᱡᱩᱠᱛᱚ ᱠᱟᱛᱮᱫ ᱤᱧ ᱦᱚᱸ ᱱᱚᱣᱟ ᱠᱩᱠᱢᱩᱧ ᱧᱮᱞᱟ ᱡᱮ ᱱᱚᱣᱟ ᱫᱷᱟᱹᱨᱛᱤ ᱨᱮ ᱤᱧ ᱢᱟᱹᱱᱢᱤ ᱞᱮᱠᱟᱧ ᱵᱟᱧᱪᱟᱜ ᱥᱟᱱᱟᱧ ᱠᱟᱱᱟ᱾ ᱟᱨ ᱥᱟᱞᱠᱷᱟᱱ ᱢᱩᱨᱢᱩᱣᱟᱜ ᱡᱟᱦᱟᱸ ᱠᱩᱠᱢᱩ, ᱤᱧ ᱱᱚᱣᱟ ᱦᱚᱸ ᱠᱩᱠᱢᱩ ᱧᱮᱞ ᱥᱟᱱᱟᱧ ᱠᱟᱱᱟ᱾ ᱱᱚᱣᱟ ᱞᱟᱹᱜᱤᱫ ᱥᱤᱧ ᱧᱤᱫᱟᱹᱧ ᱠᱟᱹᱢᱤᱭᱟ᱾ ᱛᱚ ᱢᱟ, ᱤᱧ ᱯᱟᱦᱴᱟ ᱥᱮᱱ ᱠᱷᱚᱱ ᱱᱚᱣᱟ ᱜᱮ ᱢᱮᱱᱟ ᱡᱮ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱵᱷᱮᱞᱩ ᱫᱚ ᱟᱵᱚ ᱫᱚ ᱵᱟᱵᱚᱱ ᱵᱩᱡᱷᱟᱹᱣ ᱫᱟᱲᱮᱭᱟᱜᱼᱟ, ᱟᱨ ᱦᱟᱡᱟᱨ ᱦᱟᱡᱟᱨ ᱵᱚᱪᱷᱚᱨ ᱨᱮᱦᱚᱸ ᱱᱩᱭᱟᱜ ᱵᱷᱮᱞᱩ ᱫᱚ ᱵᱟᱵᱚᱱ ᱮᱢ ᱫᱟᱲᱮᱭᱟᱜᱼᱟ᱾ ᱛᱚ ᱴᱷᱤᱠ ᱜᱮᱭᱟ, ᱢᱟ ᱤᱧ ᱯᱟᱦᱴᱟ ᱥᱮᱱ ᱠᱷᱚᱱ ᱥᱟᱱᱟᱢ ᱠᱚ ᱡᱚᱦᱟᱨ᱾ ᱵᱮᱝᱜᱚᱞ ᱯᱚᱱᱚᱛ ᱦᱩᱜᱽᱞᱤ ᱡᱮᱞᱟ ᱫᱚᱱᱟᱯᱩᱨᱤ ᱵᱞᱚᱠ ᱠᱟᱹᱢᱤ ᱞᱮᱠᱟᱛᱮ ᱴᱨᱟᱭᱵᱟᱞ ᱮᱥᱳᱥᱤᱭᱮᱥᱚᱱ ᱵᱮᱱᱟᱣ ᱨᱮ᱾ ᱛᱚ ᱰᱷᱮᱨ ᱵᱟᱹᱱᱩᱜᱼᱟ, ᱢᱩᱞ ᱵᱤᱥᱚᱭ ᱪᱮᱛᱟᱱ ᱨᱮᱜᱮᱧ ᱨᱚᱲᱟ᱾ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱱᱤᱛ ᱡᱟᱦᱟᱸ ᱠᱟᱹᱢᱤ ᱦᱚᱨᱟᱭ ᱥᱟᱵ ᱟᱠᱟᱫᱟ, ᱡᱮ ᱟᱛᱳ ᱨᱮ ᱢᱟᱹᱡᱷᱤ ᱵᱚ ᱵᱚᱫᱚᱞ ᱠᱚᱣᱟ, ᱥᱚᱢᱟᱡᱽ ᱵᱚ ᱵᱟᱧᱪᱟᱣᱟ, ᱱᱚᱝᱠᱟᱱ ᱡᱟᱦᱟᱸ ᱠᱚᱱᱥᱮᱯᱴ ᱱᱤᱱᱟᱹᱜ ᱫᱤᱱ ᱵᱟᱝ ᱛᱟᱦᱮᱸ ᱠᱟᱱᱟ, ᱢᱮᱱᱠᱷᱟᱱ ᱱᱤᱛᱚᱜ ᱱᱚᱣᱟ ᱠᱚᱱᱥᱮᱯᱴ ᱛᱮ, ᱱᱚᱣᱟ ᱵᱤᱪᱟᱹᱨ ᱛᱮ ᱥᱟᱹᱨᱤᱜᱮ ᱢᱤᱫᱴᱮᱱ ᱱᱟᱣᱟ ᱡᱩᱜᱽ, ᱡᱟᱦᱟᱸ ᱫᱚᱠᱚ ᱞᱟᱹᱭᱟ ᱟᱹᱫᱤᱵᱟᱹᱥᱤᱭᱟᱜ ᱡᱩᱜᱽ, ᱩᱱᱟᱹᱜ ᱡᱟᱭᱡᱩᱜᱽ ᱫᱷᱚᱨᱮ ᱵᱟᱵᱚ ᱧᱮᱞ ᱠᱟᱫᱟ ᱡᱮ ᱟᱹᱫᱤᱵᱟᱹᱥᱤ ᱡᱟᱦᱟᱸ ᱢᱟᱱ ᱥᱚᱱᱢᱟᱱ ᱤᱡᱽᱡᱚᱛ ᱞᱮᱠᱟᱱ ᱡᱟᱹᱛᱤ ᱠᱟᱱᱟ ᱠᱚ, ᱱᱚᱣᱟ ᱡᱟᱭᱜᱟ ᱱᱤᱛ ᱫᱚᱵᱚ ᱛᱮᱭᱟᱨ ᱫᱟᱲᱮᱭᱟᱜᱼᱟ᱾ ᱠᱟᱨᱚᱱ ᱱᱚᱜᱼᱚᱭ ᱡᱮ ᱢᱤᱫᱴᱮᱱ ᱜᱚᱢᱠᱮ ᱞᱟᱹᱭ ᱠᱮᱫ ᱞᱮᱠᱟ ᱡᱮ ᱚᱱᱟ ᱠᱟᱛᱷᱟ ᱧᱮᱞ ᱠᱟᱛᱮ, ᱚᱱᱟ ᱫᱮᱣᱟᱞ ᱞᱤᱠᱷᱚᱱ ᱧᱮᱞ ᱠᱟᱛᱮ ᱦᱩᱜᱽᱞᱤ ᱡᱳᱱᱟᱞ ᱦᱮᱰ ᱴᱷᱮᱱᱮ ᱥᱮᱴᱮᱨ ᱮᱱᱟ ᱟᱨ ᱠᱩᱠᱞᱤᱭᱮ ᱫᱚᱦᱚ ᱠᱮᱫᱟ ᱡᱮ, "ᱜᱚᱢᱠᱮ, ᱟᱯᱮ ᱠᱚ ᱱᱚᱣᱟ ᱪᱮᱫ ᱯᱮ ᱚᱞ ᱟᱠᱟᱫᱟ, ᱱᱚᱣᱟ ᱪᱮᱛᱟᱱ ᱟᱹᱞᱤᱧ ᱵᱟᱹᱞᱤᱧ ᱵᱩᱡᱷᱟᱹᱣ ᱟᱠᱟᱫ ᱛᱮ ᱟᱯᱮ ᱴᱷᱮᱱ ᱞᱮ ᱦᱮᱡ ᱟᱠᱟᱱᱟ᱾" ᱚᱨᱛᱷᱟᱛ ᱱᱚᱝᱠᱟᱱ ᱨᱮᱸᱜᱮᱡ ᱡᱮᱛᱮ ᱟᱛᱳ ᱨᱮᱜᱮ ᱢᱮᱱᱟᱜᱼᱟ᱾ ᱢᱮᱱᱠᱷᱟᱱ ᱱᱤᱛᱚᱜ ᱦᱚᱸ ᱚᱱᱟ ᱥᱯᱮᱥᱤᱯᱷᱤᱠ ᱡᱟᱦᱟᱸ ᱵᱤᱥᱚᱭ ᱤᱱᱟᱹᱜ ᱫᱤᱱ ᱠᱚ ᱨᱚᱲ ᱟᱠᱟᱫᱟ, ᱟᱹᱰᱤ ᱨᱚᱠᱚᱢ ᱵᱷᱟᱵᱮ ᱵᱟᱠᱚ ᱵᱩᱡᱷᱟᱹᱣ ᱟᱠᱟᱫᱟ᱾ ᱱᱚᱜᱼᱚᱭ ᱡᱮ ᱱᱤᱛᱚᱜ ᱜᱮᱵᱚ ᱨᱚᱲ ᱠᱟᱱᱟ ᱱᱤᱭᱟᱹ ᱡᱤᱱᱤᱥ, ᱡᱮ ᱟᱹᱫᱤᱵᱟᱹᱥᱤᱭᱟᱜ ᱥᱚᱢᱟᱡᱽ ᱨᱮ ᱱᱤᱛᱚᱜ ᱱᱟᱣᱟ ᱢᱤᱫᱴᱮᱱ, ᱪᱮᱫ ᱤᱧ ᱞᱟᱹᱭᱟ, ᱡᱩᱜᱽ ᱛᱮᱭᱟᱨᱚᱜ, ᱱᱟᱣᱟ ᱡᱩᱜᱽ, ᱯᱚᱨᱤᱵᱚᱨᱛᱚᱱ ᱡᱩᱜᱽ ᱢᱤᱫᱴᱮᱱ ᱵᱚᱱ ᱧᱮᱞ ᱮᱫᱟ, ᱡᱟᱦᱟᱸ ᱯᱚᱨᱤᱵᱚᱨᱛᱚᱱ ᱡᱩᱜᱽ ᱛᱟᱞᱟᱛᱮ ᱥᱟᱹᱨᱤᱜᱮ ᱟᱹᱫᱤᱵᱟᱹᱥᱤ ᱥᱚᱢᱟᱡᱽ ᱨᱮ ᱡᱟᱦᱟᱸ ᱠᱚ ᱟᱫ ᱪᱟᱵᱟᱜ ᱠᱟᱱ ᱛᱟᱦᱮᱸᱫ, ᱚᱱᱟ ᱠᱚ ᱨᱩᱣᱟᱹᱲ ᱧᱟᱢᱚᱜᱼᱟ᱾ ᱛᱮᱦᱮᱧ ᱟᱵᱚ ᱵᱚᱱ ᱧᱮᱞᱮᱫ ᱜᱮᱭᱟ, ᱟᱵᱚ ᱫᱷᱟᱹᱨᱛᱤ ᱡᱟᱠᱟᱛ ᱡᱮᱜᱮᱛ ᱵᱚᱸᱜᱟ ᱟᱹᱰᱤ ᱨᱚᱠᱚᱢ ᱯᱨᱚᱥᱮᱥ ᱛᱮ ᱠᱟᱹᱢᱤ ᱟᱠᱟᱫ ᱜᱮᱭᱟ, ᱱᱤᱱ ᱫᱤᱱ ᱢᱟ ᱠᱟᱹᱢᱤ ᱠᱟᱫᱟᱭ, ᱢᱮᱱᱠᱷᱟᱱ ᱱᱤᱱᱟᱹᱜ ᱢᱟᱱᱮ ᱦᱚᱲᱟᱜ ᱠᱩᱠᱞᱤ ᱵᱟᱝ ᱛᱟᱦᱮᱸ ᱠᱟᱱᱟ, ᱢᱤᱫ ᱦᱚᱲ ᱦᱚᱸ ᱵᱟᱠᱚ ᱞᱟᱹᱭ ᱞᱮᱫᱟ ᱡᱮ ᱪᱮᱫ ᱱᱚᱣᱟ ᱨᱮᱱᱟᱜ ᱠᱟᱨᱚᱱ ᱫᱚ᱾ ᱱᱤᱛᱚᱜ ᱫᱚ ᱮᱢᱚᱱ ᱢᱤᱫᱴᱮᱱ ᱠᱟᱹᱢᱤ ᱥᱟᱢᱟᱝ ᱠᱟᱜ ᱵᱚᱱᱟᱭ, ᱱᱤᱛᱚᱜ ᱫᱚ ᱟᱠᱚ ᱠᱷᱚᱱ ᱜᱮ ᱚᱱᱟ ᱠᱩᱠᱞᱤ ᱨᱟᱠᱟᱵᱚᱜ ᱠᱟᱱᱟ᱾ ᱥᱟᱹᱨᱤᱜᱮ ᱱᱚᱣᱟ ᱢᱤᱫᱴᱮᱱ ᱟᱹᱰᱤ ᱢᱟᱨᱟᱝ ᱢᱤᱫᱴᱮᱱ ᱟᱵᱚ ᱴᱷᱮᱱ ᱢᱤᱫᱴᱮᱱ ᱞᱟᱹᱭ ᱜᱟᱱᱚᱜᱼᱟ, ᱠᱟᱹᱢᱤ, ᱟᱹᱰᱤ ᱜᱟᱱ ᱦᱚᱲ ᱟᱵᱚ ᱵᱚ ᱠᱟᱹᱢᱤ ᱠᱟᱱᱟ, ᱢᱮᱱᱠᱷᱟᱱ ᱱᱚᱣᱟ ᱠᱟᱹᱢᱤ ᱛᱟᱞᱟᱛᱮ ᱨᱟᱹᱥᱠᱟᱹ ᱦᱚᱸ ᱵᱩᱡᱷᱟᱹᱜ ᱠᱟᱱᱟ ᱡᱮ ᱢᱤᱫᱴᱮᱱ ᱵᱟᱨᱭᱟ ᱠᱟᱛᱮ ᱦᱚᱲ ᱫᱚᱠᱚ ᱦᱤᱡᱩᱜ ᱠᱟᱱᱟ ᱠᱩᱞᱤ, ᱡᱮ ᱥᱟᱹᱨᱤᱜᱮ ᱱᱚᱣᱟ ᱫᱚ ᱪᱮᱫ ᱞᱮᱠᱟᱛᱮ ᱥᱚᱢᱟᱡᱽ ᱜᱩᱡᱩᱜ ᱠᱟᱱᱟ ᱯᱮ ᱚᱞ ᱟᱠᱟᱫ ᱫᱚ, ᱱᱚᱣᱟ ᱠᱟᱹᱴᱤᱡ ᱟᱞᱮ ᱴᱷᱮᱱ ᱵᱮᱠᱠᱷᱟᱭ ᱯᱮ᱾ ᱟᱫᱚ ᱡᱚᱠᱷᱚᱱ ᱜᱮ ᱚᱱᱟ ᱵᱮᱠᱠᱷᱟ ᱦᱩᱭᱩᱜ ᱠᱟᱱᱟ ᱡᱮ ᱦᱟᱥᱟ ᱨᱮᱡᱚᱜ ᱠᱟᱱᱟ, ᱵᱷᱟᱥᱟ ᱨᱮᱡᱚᱜ ᱠᱟᱱᱟ, ᱟᱢᱟᱜ ᱱᱚᱠᱨᱤ ᱪᱟᱹᱠᱨᱤ ᱪᱟᱵᱟᱜ ᱠᱟᱱᱟ, ᱪᱮᱫ ᱠᱚᱛᱮ ᱪᱟᱵᱟᱜ ᱠᱟᱱᱟ, ᱩᱠᱩᱨ ᱠᱚ ᱨᱚᱲ ᱮᱫᱟ, ᱚᱠᱚᱭ ᱦᱚᱸ ᱢᱟᱹᱡᱷᱤ᱾ ᱚᱱᱟ ᱠᱟᱨᱚᱱ ᱛᱮᱞᱮ ᱞᱟᱹᱭ ᱮᱫᱟ ᱡᱮ ᱢᱟᱹᱡᱷᱤ ᱵᱚᱫᱚᱞ ᱠᱟᱛᱮ ᱥᱚᱢᱟᱡᱽ ᱵᱟᱧᱪᱟᱣ ᱨᱮᱱᱟᱜ ᱠᱟᱛᱷᱟ ᱞᱮ ᱨᱚᱲ ᱠᱟᱱᱟ ᱱᱤᱛᱚᱜ᱾ ᱟᱫᱚ ᱠᱚ ᱵᱩᱡᱷᱟᱹᱣᱮᱫ ᱜᱮᱭᱟ, ᱱᱚᱜᱼᱚᱭ ᱜᱚᱲᱚ ᱨᱮᱱᱟᱜ ᱠᱚ ᱠᱩᱥᱤᱥ ᱮᱫᱟ ᱱᱤᱛᱚᱜ᱾ ᱟᱹᱰᱤ ᱥᱟᱨᱦᱟᱣ ᱦᱚᱸᱜᱼᱚ ᱱᱚᱣᱟ ᱤᱫᱤ ᱠᱟᱛᱮ ᱡᱮ ᱱᱚᱝᱠᱟᱱᱟᱜ ᱠᱚᱱᱥᱮᱯᱴ ᱟᱵᱚ ᱵᱚ ᱧᱟᱢ ᱠᱮᱫᱟ, ᱟᱵᱚ ᱜᱚᱢᱠᱮ ᱴᱷᱮᱱ ᱜᱮ ᱱᱚᱣᱟ ᱯᱷᱚᱨᱢᱩᱞᱟ ᱛᱮᱭᱟᱨ᱾ ᱟᱫᱚ ᱱᱤᱛᱚᱜ ᱡᱟᱦᱟᱸ ᱯᱚᱨᱤᱥᱛᱷᱤᱛᱤ ᱮᱴᱟᱜ ᱥᱚᱝᱜᱚᱴᱷᱚᱱᱟᱜ ᱢᱮᱱᱟᱜᱼᱟ, ᱚᱱᱟ ᱞᱮᱠᱟᱛᱮ ᱵᱟᱠᱚ ᱵᱤᱨᱳᱫᱷ ᱫᱟᱲᱮᱭᱟᱜ ᱠᱟᱱᱟ᱾ ᱮᱠ ᱛᱚ ᱟᱠᱚᱣᱟᱜ ᱱᱤᱡᱮ ᱱᱤᱡᱮ ᱥᱚᱝᱜᱚᱴᱷᱚᱱ ᱜᱮ ᱱᱤᱛᱚᱜ ᱫᱚ ᱵᱩᱡᱷᱟᱹᱣ ᱧᱟᱢᱚᱜ ᱠᱟᱱᱟ ᱡᱮ ᱟᱠᱚ ᱫᱚ ᱵᱮᱠᱛᱤ ᱠᱮᱱᱫᱨᱤᱠ ᱥᱚᱝᱜᱚᱴᱷᱚᱱ, ᱟᱠᱚᱣᱟᱜ ᱡᱩᱨᱩ ᱱᱤᱡᱚᱥᱥᱚ, ᱢᱟᱱᱮ ᱥᱚᱢᱟᱡᱟᱜ ᱫᱚ ᱵᱟᱝᱟ, ᱱᱤᱡᱚᱥᱥᱚ ᱯᱚᱨᱤᱵᱟᱨ ᱞᱟᱹᱜᱤᱫ ᱠᱚ ᱠᱟᱹᱢᱤ ᱠᱟᱱ ᱛᱟᱦᱮᱸᱫ, ᱱᱤᱭᱟᱹ ᱵᱟᱰᱟᱭᱚᱜ ᱠᱟᱱᱟ᱾ ᱟᱫᱚ ᱱᱤᱛᱚᱜ ᱟᱵᱚ ᱡᱚᱠᱷᱚᱱ ᱱᱚᱜᱼᱚᱭ ᱡᱮ ᱥᱚᱢᱟᱡᱽ ᱵᱟᱧᱪᱟᱣ ᱠᱟᱛᱷᱟ ᱠᱚᱵᱚ ᱥᱟᱢᱟᱝ ᱠᱮᱫᱟ, ᱟᱨ ᱱᱚᱣᱟ ᱥᱚᱢᱟᱡᱽ ᱵᱟᱧᱪᱟᱣ ᱠᱟᱛᱷᱟ ᱛᱟᱞᱟ ᱛᱮᱜᱮ ᱠᱤᱱᱛᱩ ᱱᱤᱛᱚᱜ ᱫᱚ ᱩᱱᱠᱩ ᱪᱮᱛᱟᱱ ᱦᱚᱸ ᱢᱤᱫᱴᱮᱱ ᱯᱨᱚᱥᱱᱚ ᱪᱤᱱᱦᱟᱹ ᱨᱟᱠᱟᱵᱚᱜ ᱠᱟᱱᱟ ᱡᱮ ᱥᱟᱹᱨᱤᱜᱮ ᱱᱩᱠᱩ ᱫᱚ ᱯᱷᱮᱠ ᱥᱚᱝᱜᱚᱴᱷᱚᱱ ᱞᱮᱠᱟ ᱠᱚ ᱛᱷᱟᱯᱤᱛᱚᱜ ᱠᱟᱱᱟ᱾ ᱡᱟᱦᱟᱸᱭ ᱠᱚ ᱢᱟᱹᱡᱷᱤ ᱯᱟᱨᱜᱟᱱᱟ ᱧᱩᱛᱩᱢ ᱠᱟᱛᱮ ᱫᱚᱠᱟᱱ ᱠᱚ ᱪᱟᱞᱟᱣ ᱮᱫᱟ, ᱴᱮᱠᱟ ᱧᱩᱛᱩᱢ ᱛᱮ ᱫᱚᱠᱟᱱ ᱠᱚ ᱪᱟᱞᱟᱣ ᱮᱫᱟ, ᱨᱟᱭᱴᱟᱨ ᱮᱥᱳᱥᱤᱭᱮᱥᱚᱱ ᱧᱩᱛᱩᱢ ᱛᱮ ᱫᱚᱠᱟᱱ ᱠᱚ ᱪᱟᱞᱟᱣ ᱮᱫᱟ, ᱡᱮᱛᱮ ᱜᱮ ᱯᱷᱮᱠ ᱥᱚᱝᱜᱚᱴᱷᱚᱱ ᱠᱟᱱ ᱜᱮᱭᱟ᱾ ᱩᱱᱠᱩᱣᱟᱜ ᱠᱳᱭ ᱟᱭᱰᱤᱭᱳᱞᱚᱡᱤ ᱵᱟᱹᱱᱩᱜᱼᱟ, ᱵᱟᱝ ᱱᱮᱛᱟ ᱢᱮᱱᱟᱜ ᱠᱚᱣᱟ ᱥᱚᱴᱷᱤᱠ, ᱵᱟᱝ ᱱᱤᱛᱤ ᱢᱮᱱᱟᱜᱼᱟ ᱥᱚᱴᱷᱤᱠ᱾ ᱱᱩᱠᱩ ᱫᱚᱠᱚ ᱟᱫᱚᱜᱼᱟ ᱱᱤᱛ ᱫᱚ᱾ ᱟᱫᱚ ᱤᱧ ᱡᱮᱛᱮ ᱦᱚᱲ ᱴᱷᱮᱱ ᱱᱤᱱᱟᱹᱜ ᱜᱤᱧ ᱱᱮᱦᱚᱨ ᱡᱮ ᱱᱚᱣᱟ ᱠᱚᱱᱥᱮᱯᱴ ᱠᱤᱱᱛᱩ ᱵᱷᱟᱜᱮ ᱢᱤᱫᱴᱮᱱ ᱯᱷᱚᱞᱮ ᱟᱹᱜᱩᱭᱟ ᱟᱜᱟᱢᱤ ᱫᱤᱱ, ᱡᱩᱫᱤ ᱟᱵᱚ ᱱᱚᱣᱟ ᱠᱚᱱᱥᱮᱯᱴ ᱛᱮ ᱴᱷᱤᱠ ᱢᱚᱛᱚ ᱟᱹᱛᱩ ᱡᱟᱠᱟᱛ ᱵᱚ ᱠᱟᱹᱢᱤᱭᱟ᱾ ᱟᱫᱚ ᱚᱠᱛᱚ ᱰᱷᱮᱨ ᱵᱟᱹᱱᱩᱜ ᱛᱮ ᱱᱤᱱᱟᱹᱜ ᱜᱤᱧ ᱞᱟᱹᱭᱫᱟ, ᱥᱟᱱᱟᱢ ᱠᱚ ᱡᱳᱨᱫᱟᱨ ᱞᱟᱜᱟᱜ ᱢᱟᱵᱚ ᱠᱟᱹᱢᱤ᱾ ᱟᱫᱚ ᱴᱷᱤᱠ ᱴᱷᱟᱠ ᱫᱚᱦᱚ, ᱡᱟᱦᱟᱸᱭ ᱫᱩᱲᱩᱵ ᱨᱮ ᱢᱮᱱᱟᱜ ᱩᱱᱤ ᱜᱚᱢᱠᱮ ᱴᱷᱮᱱ ᱦᱚᱸᱧ ᱱᱮᱦᱚᱨᱚᱜᱼᱟ ᱡᱮ ᱱᱚᱣᱟ ᱠᱚᱱᱥᱮᱯᱴ ᱡᱩᱫᱤ ᱵᱤᱱ ᱠᱟᱹᱢᱤ ᱫᱟᱲᱮᱭᱟᱜᱼᱟ, ᱛᱟᱦᱚᱞᱮ ᱠᱤᱱᱛᱩ ᱱᱚᱣᱟ ᱨᱮᱱᱟᱜ ᱯᱷᱚᱞ ᱫᱚ ᱧᱟᱢᱚᱜ ᱜᱮᱭᱟ᱾ ᱳᱠᱮ, ᱱᱤᱛᱚᱜ ᱚᱲᱟᱜ ᱨᱮ ᱵᱟᱝ ᱫᱩᱲᱩᱵ ᱠᱟᱛᱮ ᱮᱠᱫᱚᱢ ᱞᱟᱜᱟᱛᱟᱨ ᱱᱚᱣᱟ ᱠᱚᱱᱥᱮᱯᱴ ᱛᱮᱵᱚ ᱠᱟᱹᱢᱤ ᱢᱟ, ᱟᱛᱳ ᱟᱛᱳ ᱨᱮᱵᱚ ᱫᱮᱣᱟᱞ ᱞᱤᱠᱷᱚᱱ ᱢᱟ᱾ ᱦᱮᱸ, ᱟᱨ ᱱᱚᱣᱟ ᱤᱫᱤ ᱠᱟᱛᱮ ᱯᱩᱨᱟᱹ ᱮᱠᱫᱚᱢ ᱵᱚ ᱠᱟᱹᱢᱤ ᱢᱟ᱾ ᱟᱨ ᱡᱟᱦᱟᱸᱭ ᱠᱚ ᱛᱮᱦᱮᱧ ᱱᱟᱣᱟ ᱟᱵᱚᱨᱮᱱ ᱥᱟᱛᱷᱤ ᱦᱤᱥᱟᱹᱵ ᱛᱮᱠᱚ ᱡᱳᱜᱽ ᱠᱮᱫᱟ ᱱᱚᱣᱟ ᱡᱩᱢ ᱢᱤᱴᱤᱝ ᱨᱮ, ᱱᱩᱠᱩ ᱟᱹᱰᱤ ᱟᱹᱰᱤ ᱥᱟᱨᱦᱟᱣ᱾ ᱨᱳᱡᱽ ᱟᱵᱚ ᱱᱚᱣᱟ ᱡᱩᱢ ᱢᱤᱴᱤᱝ ᱟᱵᱚ ᱵᱚ ᱟᱸᱡᱚᱢ ᱢᱟ, ᱟᱨᱦᱚᱸ ᱵᱮᱥ ᱵᱮᱥ ᱠᱟᱛᱷᱟ ᱠᱚᱵᱚ ᱵᱩᱡᱷᱟᱹᱣ ᱫᱟᱲᱮᱭᱟᱜᱼᱟ, ᱧᱟᱢ ᱟᱵᱚ ᱱᱟᱣᱟ ᱱᱟᱣᱟ ᱫᱤᱥᱟᱹ᱾ ᱱᱚᱣᱟ ᱞᱮᱠᱟᱛᱮ ᱡᱟᱦᱟᱸᱭ ᱱᱟᱣᱟ ᱠᱚᱯᱮ ᱥᱮᱴᱮᱨ ᱟᱠᱟᱱᱟ, ᱱᱩᱠᱩ ᱫᱚ ᱛᱮᱦᱮᱧ ᱫᱚ ᱵᱟᱝᱟ, ᱨᱮᱜᱩᱞᱟᱨ ᱜᱮ ᱡᱚᱭᱮᱱᱚᱜ ᱯᱮ, ᱱᱟᱣᱟ ᱱᱟᱣᱟ ᱠᱚᱱᱥᱮᱯᱴ ᱯᱮ ᱧᱟᱢᱟ, ᱵᱤᱪᱟᱹᱨ ᱯᱮ ᱧᱟᱢᱟ᱾ ᱟᱨ ᱥᱟᱹᱨᱤᱜᱮ ᱱᱤᱛᱚᱜ ᱫᱚ ᱢᱤᱫᱴᱮᱱ ᱨᱟᱥᱛᱟ ᱦᱚᱸᱵᱚ ᱧᱟᱢᱟ ᱟᱹᱫᱤᱵᱟᱹᱥᱤ ᱵᱟᱧᱪᱟᱣ ᱨᱮᱱᱟᱜ᱾ ᱱᱤᱱᱟᱹᱜ ᱢᱮᱱ ᱠᱟᱛᱮ ᱥᱟᱱᱟᱢ ᱠᱚᱜᱮ ᱫᱚᱦᱲᱟ ᱛᱮ ᱡᱚᱦᱟᱨ ᱮᱢ ᱠᱟᱛᱮ ᱱᱚᱰᱮ ᱜᱮ ᱤᱧᱟᱹᱜ ᱠᱟᱛᱷᱟᱧ ᱢᱩᱪᱟᱹᱫ᱾ ᱡᱚᱦᱟᱨ᱾ ᱟᱹᱰᱤ ᱥᱟᱨᱦᱟᱣ ᱛᱟᱨᱚᱠ ᱜᱚᱢᱠᱮ, ᱱᱚᱜᱼᱚᱭ ᱵᱤᱪᱟᱹᱨ ᱠᱚᱭ ᱞᱟᱹᱭᱟᱫ ᱵᱚᱱᱟ᱾ ᱱᱚᱣᱟ ᱞᱟᱹᱜᱤᱫ ᱥᱟᱨᱦᱟᱣ ᱟᱨ ᱡᱚᱦᱟᱨ᱾ ᱵᱚᱱᱟ ᱵᱤᱪᱟᱹᱨ ᱠᱚ ᱟᱸᱡᱚᱢ ᱫᱟᱲᱮᱭᱟᱜᱼᱟ ᱵᱚᱱ᱾ ᱟᱨ ᱡᱟᱦᱟᱸ ᱛᱤᱱᱟᱹᱜ ᱯᱮ ᱡᱚᱭᱮᱱ ᱠᱟᱱ ᱛᱟᱵᱚᱱ ᱱᱟᱣᱟᱱ ᱠᱚ, ᱟᱯᱮ ᱦᱚᱸ ᱢᱟ ᱢᱤᱫ ᱵᱟᱨ ᱠᱟᱛᱷᱟ, ᱵᱤᱪᱟᱹᱨ ᱠᱚᱵᱚᱱ ᱫᱚᱦᱚ ᱫᱟᱲᱮᱭᱟᱜᱼᱟ᱾ ᱟᱪᱪᱷᱟ, ᱱᱤᱛᱚᱜ ᱟᱨ ᱢᱤᱫ ᱵᱟᱨ ᱦᱚᱲᱟᱜ ᱵᱤᱪᱟᱹᱨ ᱵᱚ ᱟᱸᱡᱚᱢ ᱫᱟᱲᱮᱭᱟᱜᱼᱟ᱾ ᱤᱱᱟᱹ ᱛᱟᱭᱚᱢ ᱵᱟᱠᱷᱮᱬ ᱠᱟᱛᱮ ᱵᱚ ᱡᱤᱨᱟᱹᱣᱟ᱾ ᱵᱟᱠᱚ ᱨᱚᱲ ᱠᱷᱟᱱ ᱫᱚ ᱵᱟᱠᱷᱮᱬ ᱢᱟ᱾ ᱜᱚᱢᱠᱮ ᱡᱚᱦᱟᱨ᱾ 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 ᱦᱳᱭ, ᱟᱫᱚ ᱤᱧ ᱥᱚᱱᱤᱨᱟᱢ ᱢᱩᱨᱢᱩ, BTR zonal head, ᱟᱵᱚ ᱟᱥᱟᱢ ᱥᱴᱮᱴ ᱢᱚᱦᱤᱞᱟ ᱡᱩᱵᱚ ᱢᱳᱨᱪᱟ ᱯᱨᱮᱥᱤᱰᱮᱱᱴ ᱞᱚᱞᱤᱛᱟ ᱴᱩᱰᱩ ᱢᱮᱰᱟᱢᱟᱜ ᱛᱮ ᱤᱧ ᱥᱮᱞᱮᱫ ᱟᱠᱟᱱᱟ᱾ ᱟᱨ ᱢᱟ ᱟᱨ ᱱᱚᱣᱟ ᱛᱮᱦᱮᱧ ᱡᱩᱢ ᱨᱮᱵᱚ ᱥᱮᱞᱮᱫ ᱟᱠᱟᱱ ᱥᱟᱱᱟᱢ ᱠᱚᱜᱮ ᱥᱟᱦᱮᱵ ᱥᱟᱞᱟᱜ ᱥᱮᱸᱜᱮᱞ ᱡᱚᱦᱟᱨ᱾ ᱛᱚ ᱱᱚᱜᱼᱚᱭ ᱡᱮ ᱟᱵᱚ ᱜᱚᱢᱠᱮ ᱵᱤᱪᱟᱹᱨᱮ ᱥᱟᱢᱟᱝ ᱠᱚᱣᱟᱫ ᱵᱚᱱ ᱡᱮ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱮᱱᱠᱷᱟᱱ ᱜᱮ ᱦᱩᱱᱟᱹᱝ ᱟᱵᱚ ᱵᱚ ᱵᱟᱧᱪᱟᱣᱟ᱾ ᱟᱨ ᱚᱱᱟ ᱞᱮᱠᱟᱛᱮ ᱟᱹᱰᱤ ᱜᱟᱱ ᱠᱟᱹᱢᱤ ᱟᱵᱚ ᱥᱚᱢᱟᱡᱽ ᱥᱩᱫᱷᱟᱹᱨ ᱦᱚᱸ ᱠᱟᱹᱢᱤ ᱠᱟᱱᱟ ᱵᱚᱱ ᱜᱚᱢᱠᱮᱭᱟᱜ ᱩᱫᱩᱜ ᱥᱚᱫᱚᱨ ᱛᱮ᱾ ᱟᱫᱚ ᱤᱧ ᱫᱚ ᱱᱚᱝᱠᱟᱧ ᱩᱭᱦᱟᱹᱨᱟ, ᱜᱚᱢᱠᱮ ᱡᱟᱦᱟᱸ ᱠᱩᱠᱢᱩᱭ ᱧᱮᱞ ᱟᱠᱟᱫ, ᱟᱵᱚ ᱚᱱᱟ ᱵᱚᱱ ᱠᱟᱹᱢᱤ ᱞᱮᱠᱷᱟᱱ ᱜᱮ ᱜᱚᱢᱠᱮᱭᱟᱜ ᱠᱩᱠᱢᱩ ᱦᱚᱸ ᱯᱩᱨᱟᱹᱜᱼᱟ ᱟᱨ ᱟᱵᱚ ᱡᱚᱛᱚ ᱦᱚᱲᱟᱜ ᱠᱩᱠᱢᱩ ᱜᱮ ᱯᱩᱨᱟᱹᱜᱼᱟ᱾ ᱟᱨ ᱟᱵᱚ ᱡᱚᱛᱚ ᱦᱚᱲᱟᱜ ᱠᱩᱠᱢᱩ ᱜᱮ ᱥᱟᱦᱮᱵ ᱫᱚᱭ ᱧᱮᱞ ᱟᱠᱟᱫᱟ᱾ ᱟᱫᱚ ᱱᱚᱣᱟ ᱨᱮ ᱟᱵᱚ ᱱᱤᱛᱚᱜ ᱫᱚ ᱡᱳᱨᱫᱟᱨ ᱵᱚ ᱠᱟᱹᱢᱤᱭᱟ᱾ ᱱᱚᱜᱼᱚᱭ ᱡᱟᱦᱟᱸᱭ ᱞᱟᱹᱭ ᱟᱵᱚᱱ ᱠᱟᱱᱟ, ᱛᱷᱚᱲᱟ ᱫᱤᱱ ᱢᱟᱲᱟᱝ ᱮ ᱞᱟᱹᱭ ᱞᱮᱜᱼᱟ ᱡᱮ ᱦᱟᱺᱰᱤ ᱪᱚᱰᱚᱨ ᱵᱚ ᱵᱟᱹᱜᱤᱭᱟ, ᱵᱮᱨᱮᱞ ᱫᱟᱜ ᱛᱮᱵᱚᱱ ᱵᱚᱸᱜᱟ ᱵᱩᱨᱩᱜᱼᱟ, ᱚᱱᱟ ᱦᱚᱸ ᱱᱤᱛᱚᱜ ᱫᱚ ᱦᱚᱲ ᱠᱚ ᱮᱦᱚᱵ ᱠᱮᱜᱼᱟ᱾ ᱚᱱᱟ ᱛᱟᱭᱚᱢ ᱱᱟᱦᱟᱜ ᱡᱟᱦᱟᱸ ᱥᱟᱦᱮᱵ ᱮ ᱞᱟᱹᱭᱮᱫ ᱠᱟᱱᱟ, ᱚᱱᱟ ᱫᱚ ᱢᱤᱫ ᱵᱟᱨ ᱵᱚᱪᱷᱚᱨ ᱰᱤᱵᱮᱴ ᱠᱟᱛᱮ ᱚᱱᱟ ᱠᱟᱹᱢᱤ ᱨᱮᱠᱚ ᱞᱟᱜᱟᱜ ᱠᱟᱱ ᱜᱮᱭᱟ᱾ ᱟᱨ ᱱᱚᱣᱟ ᱦᱚᱸ ᱯᱟᱹᱛᱭᱟᱹᱣ ᱢᱮᱱᱟᱜᱼᱟ ᱡᱮ ᱱᱤᱛᱚᱜ ᱟᱵᱚ ᱢᱟᱹᱡᱷᱤ ᱵᱚᱱ ᱵᱚᱫᱚᱞ ᱠᱚᱣᱟ, ᱟᱛᱳ ᱵᱚ ᱵᱟᱧᱪᱟᱣᱟ᱾ ᱱᱚᱣᱟ ᱟᱵᱚ ᱡᱟᱦᱟᱸ ᱱᱟᱨᱟ ᱵᱚᱱ ᱮᱢ ᱟᱠᱟᱫᱟ, ᱱᱚᱣᱟ ᱟᱛᱳ ᱟᱛᱳ ᱨᱮ ᱵᱚᱱ ᱥᱮᱴᱮᱨ ᱫᱟᱲᱮᱭᱟᱜ ᱠᱷᱟᱱ, ᱟᱛᱳ ᱟᱛᱳ ᱨᱮᱵᱚᱱ ᱚᱞ ᱫᱟᱲᱮᱭᱟᱜ ᱠᱷᱟᱱ, ᱟᱛᱳ ᱨᱮᱱ ᱢᱟᱹᱡᱷᱤ ᱡᱟᱦᱟᱸ ᱠᱚ ᱢᱟᱱᱮ ᱥᱚᱵᱚᱜ ᱠᱚ ᱞᱮᱠᱟᱱ ᱠᱟᱛᱷᱟ, ᱱᱚᱣᱟ ᱮᱠᱫᱚᱢ ᱵᱷᱤᱡᱟᱹᱣ ᱟᱠᱚ ᱛᱮ ᱟᱵᱚ ᱱᱚᱣᱟ ᱡᱟᱦᱟᱸ ᱵᱚᱱ ᱥᱚᱫᱚᱨᱮᱫ ᱠᱟᱱ, ᱱᱚᱣᱟ ᱱᱟᱦᱟᱜ ᱦᱚᱲ ᱠᱚ ᱠᱟᱹᱢᱤ ᱜᱮᱭᱟ᱾ ᱟᱫᱚ ᱚᱱᱠᱟᱛᱮ ᱟᱵᱚ ᱱᱚᱣᱟ ᱡᱟᱦᱟᱸ ᱥᱟᱦᱮᱵ ᱮ ᱩᱫᱩᱜ ᱠᱟᱫᱟ, ᱱᱚᱣᱟ ᱵᱚᱱ ᱠᱟᱹᱢᱤ ᱞᱮᱠᱷᱟᱱ ᱜᱮ ᱟᱵᱚᱣᱟᱜ ᱡᱤᱛᱠᱟᱹᱨ ᱫᱚ ᱢᱮᱱᱟᱜᱼᱟ᱾ ᱟᱫᱚ ᱱᱤᱭᱟᱹ ᱜᱮ ᱜᱚᱢᱠᱮ ᱤᱧ ᱥᱮᱫ ᱠᱷᱚᱱ᱾ ᱟᱨ ᱛᱮᱦᱮᱧ ᱠᱚᱪᱩᱜᱟᱸᱣ ᱵᱞᱚᱠ ᱱᱚᱰᱮᱱ ᱠᱚ ᱥᱮᱸᱜᱮᱞ ᱞᱤᱰᱟᱨ ᱠᱚ ᱵᱞᱚᱠ ᱨᱮᱱ, ᱱᱚᱰᱮ ᱢᱤᱫᱴᱮᱱ ᱴᱨᱮᱱᱤᱝ ᱯᱨᱳᱜᱨᱟᱢ ᱦᱩᱭᱱᱟ, ᱡᱟᱦᱟᱸ ᱫᱚ ᱟᱵᱚᱣᱟᱜ ᱠᱟᱹᱢᱤ ᱪᱮᱛᱟᱱ ᱨᱮᱜᱮ᱾ ᱟᱨ ᱟᱹᱰᱤ ᱵᱮᱥ ᱠᱚ ᱡᱟᱣᱨᱟ ᱞᱮᱱᱟ ᱦᱚᱲ᱾ ᱚᱱᱠᱟᱛᱮ ᱴᱨᱮᱱᱤᱝ ᱯᱨᱳᱜᱨᱟᱢ ᱦᱩᱭ ᱠᱟᱛᱮ ᱟᱨ ᱢᱤᱫᱴᱮᱱ ᱟᱛᱳ ᱨᱮ ᱢᱤᱴᱤᱝ ᱦᱩᱭ ᱞᱮᱱᱟ᱾ ᱚᱸᱰᱮ ᱦᱚᱸ ᱪᱟᱞᱟᱣ ᱠᱟᱛᱮ ᱟᱵᱚ ᱥᱮᱸᱜᱮᱞ ᱨᱮᱭᱟᱜ ᱵᱤᱪᱟᱹᱨ ᱠᱚᱵᱚ ᱞᱟᱹᱭᱟᱫ ᱠᱚᱣᱟ ᱟᱨ ᱩᱱᱠᱩ ᱦᱚᱸᱠᱚ ᱢᱮᱱ ᱠᱮᱜᱼᱟ, ᱴᱷᱤᱠ ᱜᱮᱭᱟ᱾ ᱚᱸᱰᱮ ᱫᱚ ᱜᱚᱝᱠᱮ ᱟᱵᱚ 27 ᱜᱷᱟᱨᱚᱸᱡᱽ ᱠᱚ ᱛᱟᱦᱮᱸ ᱠᱟᱱᱟ ᱢᱤᱫ ᱟᱛᱳ, ᱚᱱᱟ ᱫᱚ ᱵᱷᱚᱨᱯᱩᱨ ᱟᱛᱳ, ᱠᱚᱪᱩᱜᱟᱸᱣ ᱵᱞᱚᱠ ᱵᱷᱚᱨ ᱟᱛᱳ ᱠᱚ ᱢᱮᱛᱟᱣᱟᱜᱼᱟ, ᱵᱷᱚᱨᱯᱩᱨ ᱟᱛᱳ᱾ ᱟᱫᱚ ᱚᱸᱰᱮ ᱫᱚ ᱢᱟᱲᱟᱝ ᱫᱚ 27 ᱜᱷᱟᱨᱚᱸᱡᱽ ᱠᱚ ᱛᱟᱦᱮᱸ ᱠᱟᱱᱟ, ᱱᱤᱛᱚᱜ ᱫᱚ ᱡᱚᱛᱚ ᱠᱚ ᱠᱷᱨᱤᱥᱴᱟᱱ ᱪᱟᱵᱟᱭᱮᱱᱟ, ᱪᱷᱚᱭ ᱜᱷᱟᱨᱚᱸᱡᱽ ᱜᱮᱠᱚ ᱥᱟᱨᱮᱡ ᱮᱱᱟ᱾ ᱟᱫᱚ ᱟᱵᱚ ᱵᱚᱱ ᱪᱟᱞᱟᱣᱮᱱ ᱛᱮ, ᱤᱧ ᱪᱟᱞᱟᱣᱮᱱ ᱛᱮ, ᱚᱸᱰᱮ ᱠᱚ ᱢᱮᱱ ᱠᱮᱜᱼᱟ, ᱛᱤᱥ ᱦᱚᱸ ᱱᱚᱝᱠᱟᱱ ᱥᱚᱢᱟᱡᱽ ᱨᱮᱭᱟᱜ ᱵᱤᱪᱟᱹᱨ ᱤᱫᱤ ᱠᱟᱛᱮ ᱵᱟᱠᱚ ᱦᱮᱡ ᱟᱠᱟᱱᱟ, ᱟᱨ ᱵᱟᱠᱚ ᱦᱮᱡ ᱠᱟᱱᱛᱮ ᱛᱮᱦᱮᱧ ᱟᱞᱮ ᱟᱛᱳ ᱠᱷᱚᱱ ᱫᱚ ᱡᱚᱛᱚ ᱠᱚ ᱠᱷᱨᱤᱥᱴᱟᱱ ᱪᱟᱵᱟᱭᱮᱱᱟ, ᱟᱨ ᱟᱞᱮ ᱫᱚ ᱠᱷᱨᱤᱥᱴᱟᱱᱚᱜ ᱵᱟᱝ ᱥᱟᱱᱟᱭᱮᱫ ᱞᱮᱛᱮ ᱟᱞᱮ ᱞᱮ ᱥᱟᱨᱮᱡ ᱟᱠᱟᱱᱟ᱾ ᱟᱫᱚ ᱟᱯᱮ ᱯᱮ ᱦᱮᱡ ᱮᱱᱟ, ᱴᱷᱤᱠ ᱜᱮᱭᱟ, ᱟᱯᱮ ᱥᱚᱸᱜᱮ ᱟᱞᱮ ᱞᱮ ᱛᱟᱦᱮᱱᱟ, ᱟᱯᱮ ᱦᱚᱸ ᱟᱞᱮᱭᱟᱜ ᱠᱟᱹᱢᱤ ᱨᱮ ᱜᱚᱲᱚ ᱜᱚᱯᱚᱲᱚ ᱛᱟᱦᱮᱱ ᱯᱮ᱾ ᱟᱫᱚ ᱚᱱᱟ ᱟᱥᱣᱟᱥ ᱮᱢ ᱮᱱᱟ, ᱤᱧ ᱦᱚᱸ ᱟᱥᱟᱧ ᱮᱢ ᱦᱚᱴᱚᱣᱟᱫ ᱠᱚᱣᱟ ᱡᱮ ᱟᱞᱮ ᱡᱟᱭᱡᱩᱜᱽ ᱦᱟᱹᱵᱤᱡ ᱟᱯᱮ ᱜᱚᱲᱚ ᱨᱮᱞᱮ ᱛᱟᱦᱮᱱᱟ, ᱟᱯᱮ ᱦᱚᱸ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮ ᱜᱚᱲᱚᱜ ᱛᱟᱵᱚᱱ ᱯᱮ᱾ ᱟᱨ ᱥᱟᱞᱠᱷᱟᱱ ᱢᱩᱨᱢᱩ ᱜᱚᱝᱠᱮ ᱠᱟᱛᱷᱟᱧ ᱠᱩᱞᱤ ᱠᱮᱫ ᱠᱚᱣᱟ, ᱟᱫᱚ ᱠᱚ ᱢᱮᱱᱟ, ᱦᱮᱸ, ᱜᱚᱝᱠᱮᱭᱟᱜ ᱧᱩᱛᱩᱢ ᱫᱚᱞᱮ ᱟᱸᱡᱚᱢ ᱟᱠᱟᱫ ᱜᱮᱭᱟ, ᱦᱚᱲ ᱫᱚ ᱵᱟᱞᱮ ᱧᱮᱞ ᱟᱠᱟᱫᱮᱭᱟ, ᱢᱮᱱᱠᱷᱟᱱ ᱱᱩᱭ ᱱᱚᱝᱠᱟ ᱱᱚᱝᱠᱟ ᱠᱟᱹᱢᱤ ᱫᱚᱞᱮ ᱟᱸᱡᱚᱢ ᱟᱠᱟᱫ ᱜᱮᱭᱟ᱾ ᱟᱫᱚ ᱴᱷᱤᱠ ᱜᱮᱭᱟ, ᱟᱯᱮ ᱯᱮ ᱦᱮᱡ ᱮᱱᱟ, ᱜᱚᱝᱠᱮᱭᱟᱜ ᱠᱩᱠᱢᱩ ᱤᱫᱤ ᱠᱟᱛᱮᱫ ᱥᱮ ᱱᱩᱭ ᱡᱟᱦᱟᱸᱭ ᱞᱟᱹᱭᱮᱫ ᱠᱟᱱᱟ, ᱟᱞᱮ ᱚᱱᱟᱨᱮ ᱟᱞᱮ ᱞᱮ ᱜᱚᱲᱚᱜᱼᱟ᱾ ᱚᱱᱠᱟ ᱢᱮᱱ ᱠᱟᱛᱮᱫ ᱟᱹᱰᱤ ᱢᱚᱡᱽ ᱩᱱᱠᱩ ᱥᱮᱫ ᱠᱚ ᱠᱟᱛᱷᱟ ᱧᱟᱢ ᱮᱱᱟ᱾ ᱟᱨ ᱩᱱᱠᱩ ᱱᱟᱦᱟᱜ ᱱᱤᱛᱚᱜ ᱫᱚ ᱱᱚᱛᱮ ᱟᱵᱚ ᱥᱮᱸᱜᱮᱞ ᱯᱚᱨᱤᱵᱟᱨ ᱨᱮᱵᱚᱱ ᱵᱷᱚᱨᱟᱣ ᱠᱚᱣᱟ᱾ ᱟᱫᱚ ᱱᱤᱭᱟᱹ ᱠᱚ ᱨᱤᱯᱳᱨᱴ ᱮᱢ ᱠᱟᱛᱮᱫ ᱜᱚᱝᱠᱮ ᱤᱧ ᱱᱚᱰᱮ ᱜᱮ ᱠᱟᱛᱷᱟᱧ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾ ᱡᱚᱦᱟᱨ᱾ ᱛᱚ ᱢᱟᱱᱤᱠ ᱵᱟᱥᱠᱮ᱾ ᱡᱚᱦᱟᱨ ᱜᱮ ᱜᱚᱢᱠᱮ, ᱟᱸᱡᱚᱢᱚᱜ ᱠᱟᱱᱟ? ᱡᱚᱦᱟᱨ᱾ ᱡᱩᱢ ᱢᱤᱴᱤᱝ ᱨᱮ ᱥᱮᱞᱮᱫ ᱟᱠᱟᱱ ᱜᱚᱢᱠᱮ ᱥᱟᱞᱟᱜ ᱛᱮ ᱥᱟᱱᱟᱢ ᱥᱮᱸᱜᱮᱞ ᱠᱟᱹᱢᱤᱭᱟᱹ ᱠᱚ ᱤᱧ ᱛᱚᱨᱚᱯ ᱠᱷᱚᱱ ᱟᱭᱢᱟ ᱡᱚᱦᱟᱨ᱾ ᱤᱧ ᱢᱟᱱᱤᱠ ᱵᱟᱥᱠᱮ, ᱳᱭᱮᱥᱴ ᱵᱮᱝᱜᱚᱞ, ᱯᱚᱥᱪᱤᱢ ᱵᱚᱝᱜᱚ, ᱢᱮᱫᱤᱱᱤᱯᱩᱨ, ᱵᱚᱨᱛᱚᱢᱟᱱ ᱰᱟᱭᱢᱚᱱᱰ ᱦᱟᱨᱵᱟᱨ ᱨᱮ ᱢᱮᱱᱟᱹᱧᱟ᱾ ᱜᱚᱢᱠᱮ, ᱟᱵᱚ ᱛᱤᱱᱟᱹᱜ ᱠᱟᱹᱢᱤᱭᱟᱹ ᱠᱚ ᱛᱮᱦᱮᱧ ᱡᱩᱢ ᱢᱤᱴᱤᱝ ᱨᱮᱠᱚ ᱥᱮᱞᱮᱫ ᱟᱠᱟᱱᱟ, ᱯᱨᱚᱛᱛᱮᱠ ᱦᱚᱲ ᱠᱚ ᱪᱮᱥᱴᱟᱭ ᱢᱟ ᱠᱚ ᱫᱷᱟᱨᱮ ᱯᱟᱥᱮ ᱛᱤᱱᱟᱹᱜ ᱟᱛᱳ ᱢᱮᱱᱟᱜᱼᱟ ᱟᱹᱱᱤᱡ, ᱦᱮᱸ, ᱪᱮᱥᱴᱟᱭᱟᱵᱚᱱ ᱢᱤᱫᱴᱟᱝ ᱟᱛᱳ ᱨᱮᱦᱚᱸ ᱤᱧᱤᱧ ᱢᱚᱱᱮᱭᱟ ᱱᱤᱡ ᱤᱧ ᱢᱤᱫᱴᱟᱝ ᱟᱛᱳ ᱨᱮᱦᱚᱸ ᱱᱚᱣᱟᱧ ᱚᱞᱟ᱾ ᱚᱱᱠᱟ ᱠᱟᱛᱮ ᱡᱩᱫᱤ ᱵᱚᱱ ᱢᱚᱱᱮᱭᱟ ᱱᱤᱡ ᱥᱮ, ᱢᱤᱫ ᱫᱤᱱ ᱨᱮᱜᱮ ᱡᱩᱫᱤ ᱱᱚᱰᱮ 100 ᱡᱚᱱ ᱵᱚᱱ ᱥᱮᱴᱮᱨ ᱟᱠᱟᱱᱟ ᱱᱤᱭᱟᱹ ᱡᱩᱢ ᱨᱮ᱾ ᱛᱟᱦᱞᱮ ᱥᱚᱴᱷᱤᱠ ᱟᱪᱪᱷᱟ, ᱢᱟᱱᱤᱠ ᱵᱟᱥᱠᱮ, ᱟᱢᱟᱜ ᱵᱟᱭ ᱟᱸᱡᱚᱢᱚᱜ ᱠᱟᱱᱟ᱾ ᱟᱪᱪᱷᱟ, ᱱᱤᱛ ᱫᱚ ᱯᱟᱞᱮᱫ ᱤᱱᱟᱹᱜ ᱜᱮᱠᱚ ᱨᱚᱲᱟ᱾ ᱢᱩᱪᱟᱹᱫ ᱨᱮ ᱟᱨ ᱢᱤᱫ ᱫᱷᱟᱣ ᱤᱧ ᱞᱟᱹᱭ ᱡᱩᱴᱤᱡ ᱧᱚᱜᱟ ᱡᱮ ᱟᱵᱚ ᱯᱮ ᱞᱮᱠᱟᱛᱮ ᱦᱚᱲ ᱡᱩᱢᱤᱫ ᱨᱮᱭᱟᱜ ᱵᱚ ᱩᱭᱦᱟᱹᱨ ᱟᱠᱟᱫ᱾ ᱮᱡᱮᱱᱰᱟ ᱠᱟᱛᱷᱟ ᱵᱩᱡᱷᱟᱹᱣ, ᱥᱚᱢᱟᱡᱽ ᱥᱩᱫᱷᱟᱹᱨ ᱠᱟᱛᱷᱟ ᱵᱩᱡᱷᱟᱹᱣ, ᱤᱱᱟᱹᱠᱷᱟᱱ ᱦᱚᱲ ᱠᱚ ᱡᱩᱢᱤᱫᱚᱜᱼᱟ᱾ ᱞᱮᱠᱤᱱ ᱠᱩᱠᱢᱩ ᱠᱟᱛᱷᱟ ᱫᱚ ᱱᱚᱣᱟ ᱠᱟᱱᱟ ᱡᱮ ᱵᱷᱟᱨᱚᱛ ᱫᱤᱥᱚᱢ ᱨᱮ ᱟᱵᱚ ᱟᱹᱫᱤᱵᱟᱹᱥᱤ ᱢᱮᱱᱟᱜ ᱠᱚᱣᱟ, ᱱᱚᱣᱟ ᱫᱤᱥᱚᱢ ᱨᱮᱜᱮ ᱵᱟᱝᱜᱟᱞᱤ, ᱵᱤᱦᱟᱨᱤ, ᱩᱲᱤᱭᱟ, ᱯᱟᱧᱡᱟᱵᱤ, ᱜᱩᱡᱽᱨᱟᱛᱤ, ᱛᱮᱞᱜᱩ, ᱛᱟᱢᱤᱞ ᱡᱮᱛᱮ ᱢᱮᱱᱟᱜ ᱠᱚᱣᱟ᱾ ᱱᱩᱠᱩ ᱫᱚ ᱢᱤᱫᱴᱟᱝ ᱫᱤᱥᱚᱢ ᱠᱚ ᱧᱟᱢ ᱟᱠᱟᱫ ᱨᱟᱡᱽ ᱞᱮᱠᱟᱛᱮ᱾ ᱚᱱᱟ ᱫᱤᱥᱚᱢ ᱨᱮ ᱟᱠᱚᱣᱟᱜ ᱵᱷᱟᱥᱟ ᱠᱚ ᱨᱟᱡᱽ ᱵᱷᱟᱥᱟ ᱟᱠᱟᱫ, ᱟᱨ ᱡᱮᱛᱮ ᱦᱚᱲ ᱟᱠᱚᱣᱟᱜ ᱫᱷᱚᱨᱚᱢ ᱢᱟᱱᱚᱛ ᱦᱚᱸᱠᱚ ᱦᱟᱛᱟᱣ ᱟᱠᱟᱫ᱾ ᱟᱵᱚ ᱚᱱᱟ ᱠᱩᱠᱢᱩ ᱧᱮᱞ ᱫᱚᱨᱠᱟᱨ ᱡᱮ ᱟᱵᱚᱣᱟᱜ ᱵᱷᱟᱥᱟ ᱵᱟᱧᱪᱟᱜ ᱢᱟ, ᱫᱷᱚᱨᱚᱢ ᱵᱟᱧᱪᱟᱜ ᱢᱟ, ᱫᱤᱥᱚᱢ ᱵᱟᱧᱪᱟᱜ ᱢᱟ᱾ ᱟᱨ ᱱᱚᱣᱟ ᱠᱩᱠᱢᱩ ᱡᱩᱫᱤ ᱵᱟᱵᱚ ᱧᱮᱞᱟ, ᱤᱱᱟᱹᱠᱷᱟᱱ ᱵᱟᱵᱚ ᱠᱟᱹᱢᱤ ᱫᱟᱲᱮᱭᱟᱜᱼᱟ᱾ ᱵᱚᱦᱚᱜ ᱵᱟᱭ ᱠᱟᱹᱢᱤ ᱠᱷᱟᱱ ᱛᱤ ᱡᱟᱸᱜᱟ ᱫᱚ ᱵᱟᱭ ᱠᱟᱹᱢᱤᱭᱟ᱾ ᱟᱫᱚ ᱢᱟᱱᱤᱠ ᱵᱟᱥᱠᱮ ᱢᱮᱱᱮᱫ ᱛᱟᱦᱮᱸᱫ, ᱜᱚᱴᱟ ᱚᱞ ᱵᱚ ᱚᱰᱚᱠᱚᱜᱼᱟ, ᱵᱟᱯᱮ ᱚᱰᱚᱠ ᱫᱟᱲᱮᱭᱟᱜᱼᱟ᱾ ᱵᱚᱦᱚᱜ ᱨᱮ ᱱᱚᱣᱟ ᱥᱮᱸᱜᱮᱞ ᱵᱟᱭ ᱡᱩᱞᱩᱜ ᱠᱷᱟᱱ ᱛᱤ ᱡᱟᱸᱜᱟ ᱵᱟᱭ ᱛᱟᱲᱟᱢᱟ, ᱴᱟᱠᱟ ᱯᱩᱭᱥᱟᱹ ᱵᱟᱭ ᱚᱰᱚᱠᱚᱜᱼᱟ, ᱥᱚᱢᱚᱭ ᱵᱟᱭ ᱚᱰᱚᱠᱚᱜᱼᱟ, ᱥᱟᱦᱚᱥ ᱵᱟᱭ ᱚᱰᱚᱠᱚᱜᱼᱟ, ᱟᱨ ᱠᱟᱹᱢᱤ ᱨᱮᱭᱟᱜ ᱨᱤᱡᱟᱞᱴ ᱫᱚ ᱡᱤᱨᱳ ᱜᱮ ᱛᱟᱦᱮᱱᱟ᱾ ᱚᱱᱟᱛᱮ ᱢᱟᱲᱟᱝ ᱫᱚ ᱠᱩᱠᱢᱩ ᱧᱮᱞ ᱫᱚᱨᱠᱟᱨ ᱡᱮ ᱟᱵᱚ ᱟᱹᱫᱤᱵᱟᱹᱥᱤ ᱩᱱᱟᱹᱜ ᱥᱟᱸᱜᱮ ᱢᱮᱱᱟᱜ ᱵᱚᱣᱟ, ᱵᱷᱟᱨᱚᱛ ᱡᱟᱠᱟᱛ ᱨᱮᱱ ᱟᱹᱫᱤᱵᱟᱹᱥᱤ ᱫᱚ ᱵᱟᱵᱚ ᱡᱩᱢᱤᱫ ᱫᱟᱲᱮᱭᱟᱠᱚᱣᱟ, ᱞᱮᱠᱤᱱ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ, ᱡᱟᱦᱟᱸ ᱨᱮ ᱟᱹᱰᱤ ᱥᱟᱸᱜᱮ ᱟᱹᱫᱤᱵᱟᱹᱥᱤ ᱪᱮ ᱥᱟᱱᱛᱟᱞ ᱢᱮᱱᱟᱜ ᱠᱚᱣᱟ, ᱢᱟᱹᱡᱷᱤ ᱯᱟᱨᱜᱟᱱᱟ ᱵᱮᱵᱚᱥᱛᱷᱟ ᱛᱮᱠᱚ ᱜᱩᱞᱟᱢ ᱟᱠᱟᱱᱟ, ᱱᱤᱠᱩ ᱵᱚ ᱡᱩᱢᱤᱫ ᱞᱮᱠᱚ ᱠᱷᱟᱱ ᱜᱮ ᱵᱷᱟᱨᱚᱛ ᱨᱮ ᱟᱹᱫᱤᱵᱟᱹᱥᱤ ᱠᱚᱣᱟᱜ ᱦᱟᱞᱚᱛ ᱵᱚᱫᱚᱞᱚᱜ᱾ ᱴᱷᱤᱠ ᱜᱮᱭᱟ, ᱢᱟ ᱥᱟᱱᱟᱢ ᱠᱚ ᱟᱹᱰᱤ ᱥᱟᱨᱦᱟᱣ, ᱡᱚᱦᱟᱨ᱾ ᱢᱟ ᱤᱱᱟᱹᱠᱷᱟᱱ ᱱᱤᱛᱚᱜ ᱡᱟᱦᱟᱸᱭ ᱟᱵᱚᱣᱟᱜ ᱡᱩᱢᱤᱫ ᱵᱟᱠᱷᱮᱬ, ᱛᱮᱦᱮᱧ ᱫᱚ ᱨᱚᱵᱤᱵᱟᱨ ᱦᱚᱸ ᱠᱟᱱᱟ, ᱵᱟᱠᱷᱮᱬ ᱠᱟᱛᱮ ᱛᱮᱦᱮᱧᱟᱜ ᱱᱚᱣᱟ ᱢᱤᱴᱤᱝ ᱵᱚ ᱡᱤᱨᱟᱹᱣᱟ᱾ ᱟᱨ ᱱᱚᱣᱟ ᱢᱤᱴᱤᱝ ᱨᱮ ᱢᱟᱨᱮ ᱠᱚ ᱡᱟᱦᱟᱸᱭ ᱜᱮᱯᱮ ᱥᱮᱞᱮᱫ ᱮᱱᱟ, ᱥᱟᱸᱜᱮ ᱜᱮ, ᱴᱳᱴᱟᱞ 185 ᱛᱟᱦᱮᱸ ᱠᱟᱱᱟ᱾ ᱚᱱᱟ ᱞᱟᱹᱜᱤᱫ ᱤᱧ ᱥᱮᱫ ᱠᱷᱚᱱ ᱟᱹᱰᱤ ᱥᱟᱨᱦᱟᱣ᱾ ᱟᱨ ᱱᱚᱣᱟ ᱨᱮ ᱪᱮᱥᱴᱟᱭ ᱞᱟᱜᱟᱣ ᱞᱮᱫ ᱞᱟᱹᱜᱤᱫ ᱥᱩᱱᱤᱞ ᱦᱟᱸᱥᱫᱟ ᱦᱚᱸ ᱟᱹᱰᱤ ᱥᱟᱨᱦᱟᱣ, ᱡᱚᱦᱟᱨ᱾